ᱥᱟᱱᱟᱢ ᱠᱚ ᱡᱚᱦᱟᱨ ᱜᱮ᱾ ᱟᱨᱦᱚᱸ ᱛᱮᱦᱮᱧ ᱟᱨᱦᱚᱸ ᱢᱤᱫᱴᱤᱡ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱪᱟᱞ ᱠᱟᱛᱮ ᱟᱨᱦᱚᱸ ᱢᱤᱫᱴᱤᱡ ᱱᱟᱣᱟ ᱮᱯᱤᱥᱳᱰ ᱟᱯᱮ ᱠᱚ ᱛᱟᱞᱟᱛᱮ ᱱᱟᱣᱟ ᱰᱤᱥᱠᱟᱥᱚᱱ ᱞᱟᱹᱜᱤᱫ ᱛᱮ ᱛᱮᱦᱮᱧ ᱟᱯᱮ ᱠᱚ ᱥᱟᱢᱟᱝ ᱛᱮ ᱦᱮᱡ ᱟᱠᱟᱱᱟᱹᱧ, ᱥᱮᱴᱮᱨ ᱟᱠᱟᱱᱟᱹᱧ᱾ ᱵᱚᱭᱦᱟ, ᱛᱮᱦᱮᱧᱟᱜ ᱴᱚᱯᱤᱠ ᱫᱚ ᱛᱤᱧ ᱢᱤᱫᱴᱤᱡ ᱢᱟᱱᱮ ᱟᱵᱚ ᱟᱹᱫᱤᱢ ᱡᱟᱹᱛᱤ ᱠᱚᱣᱟᱜ ᱩᱱᱱᱚᱛᱤ ᱪᱮᱫ ᱞᱮᱠᱟᱨᱮ ᱦᱩᱭ ᱠᱮᱭᱟ, ᱚᱱᱟ ᱤᱫᱤ ᱠᱟᱛᱮ ᱱᱟᱥᱮ ᱟᱯᱮ ᱠᱚ ᱥᱟᱞᱟᱜ ᱛᱮ ᱜᱟᱞᱚᱪ ᱞᱟᱹᱜᱤᱫ ᱛᱮ ᱤᱧ ᱦᱮᱡ ᱟᱠᱟᱱᱟᱹᱧ, ᱥᱮᱴᱮᱨ ᱟᱠᱟᱱᱟᱹᱧ᱾ ᱜᱟᱞᱚᱪ ᱨᱮᱱᱟᱜ ᱠᱟᱨᱚᱱ ᱫᱚ ᱱᱚᱣᱟ ᱡᱮ ᱜᱟᱞᱚᱪ ᱨᱮᱱᱟᱜ ᱥᱟᱛᱟᱢ ᱵᱤᱥᱚᱭ ᱵᱚᱥᱛᱩ ᱫᱚ ᱱᱚᱣᱟ ᱠᱟᱱᱟ ᱡᱮ ᱛᱮᱦᱮᱧ ᱟᱵᱚ ᱛᱮᱦᱮᱧ ᱢᱚᱭᱩᱨᱵᱷᱚᱸᱡᱽ ᱨᱮ ᱡᱟᱦᱟᱸ ᱱᱤᱛᱚᱜ ᱡᱟᱦᱟᱸ ᱪᱮ ᱢᱟᱱᱮ ᱠᱚᱞᱠᱟᱨᱠᱷᱟᱱᱟ, ᱢᱟᱱᱮ ᱪᱷᱚᱴᱤᱭᱟ ᱪᱷᱚᱴᱤᱭᱟ ᱯᱞᱟᱱᱴ ᱠᱚ ᱡᱟᱦᱟᱸ ᱵᱟᱹᱭᱥᱟᱹᱵ ᱞᱟᱹᱜᱤᱫ ᱱᱟᱜ ᱡᱟᱦᱟᱸ ᱡᱟᱢᱫᱟ ᱯᱟᱥᱴᱟ ᱨᱮᱠᱚ ᱥᱚᱨᱵᱷᱮ ᱟᱠᱟᱫ ᱠᱚ, ᱨᱟᱭᱨᱚᱝᱯᱩᱨ ᱥᱩᱨ ᱨᱮ ᱱᱚᱣᱟ ᱤᱪᱟᱹᱜ ᱜᱷᱩᱴᱩ ᱨᱮ ᱠᱚ ᱥᱚᱨᱵᱷᱮ ᱟᱠᱟᱫ ᱠᱚ, ᱚᱱᱟ ᱤᱫᱤ ᱠᱟᱛᱮ ᱜᱮ ᱱᱟᱥᱮᱱᱟᱜ ᱟᱯᱮ ᱠᱚ ᱥᱟᱞᱟᱜ ᱤᱧᱟᱹᱜ ᱰᱤᱥᱠᱟᱥᱚᱱ ᱞᱟᱹᱜᱤᱫ ᱛᱮ ᱤᱧ ᱤᱧᱟᱹᱜ ᱢᱚᱛᱟᱢᱚᱛ ᱟᱯᱮ ᱠᱚ ᱥᱟᱢᱱᱟ ᱛᱤᱧ ᱟᱹᱜᱩ ᱠᱮᱜᱼᱟᱹᱧ᱾ ᱥᱟᱯᱳᱨᱴ ᱤᱭᱟᱹᱧ ᱵᱟᱹᱧ ᱥᱟᱯᱳᱨᱴ ᱤᱭᱟᱹᱧ, ᱤᱧᱟᱹᱜ ᱢᱟ ᱡᱟᱦᱟᱸ ᱛᱤᱱᱟᱹᱜ ᱢᱚᱱᱮ ᱛᱤᱧ ᱦᱤᱡᱩᱜ ᱠᱟᱱᱟ ᱥᱟᱯᱳᱨᱴ ᱞᱟᱹᱜᱤᱫ ᱛᱮ, ᱩᱱᱟᱹᱜ ᱜᱮ ᱱᱟᱦᱟᱜ ᱥᱮ ᱚᱱᱟ ᱨᱮᱱᱟᱜ ᱢᱟᱱᱮ ᱡᱟᱦᱟᱸ ᱪᱮ ᱢᱟᱱᱮ ᱵᱤᱯᱚᱨᱤᱛ ᱫᱤᱠ ᱠᱚ, ᱰᱤᱥᱮᱰᱵᱷᱟᱱᱴᱮᱡᱮᱥ, ᱚᱱᱟ ᱦᱚᱸ ᱤᱱᱟᱹᱜ ᱜᱤᱧ ᱧᱮᱞᱮᱫᱼᱟᱹᱧ᱾ ᱡᱟᱦᱟᱸ ᱪᱮ ᱛᱮᱦᱮᱧ ᱢᱟᱱᱮ ᱤᱧᱟᱹᱜ ᱢᱮᱱ ᱫᱚ, ᱤᱧᱟᱹᱜ ᱩᱭᱦᱟᱹᱨ ᱫᱚ, ᱟᱹᱰᱤ ᱜᱟᱱ ᱜᱮ ᱵᱤᱨᱳᱫᱷ ᱦᱤᱡᱩᱜ ᱠᱟᱱᱟ, ᱡᱚᱛᱚ ᱜᱮ ᱛᱟᱵᱚ ᱠᱚ ᱵᱤᱨᱳᱫᱷᱮᱜᱼᱟ ᱤᱪᱟᱹᱜ ᱜᱷᱩᱴᱩ ᱨᱮ᱾ ᱦᱮᱞᱮ ᱤᱧᱟᱹᱜ ᱢᱮᱱ ᱫᱚ, ᱡᱩᱫᱤ ᱵᱚᱱ ᱵᱤᱨᱳᱫᱷᱮᱜᱼᱟ, ᱟᱵᱚ ᱟᱹᱫᱤᱵᱟᱹᱥᱤ ᱠᱚᱣᱟᱜ ᱡᱤᱵᱚᱱ ᱫᱷᱟᱨᱚᱬ ᱨᱮ ᱩᱱᱱᱚᱛᱤ ᱪᱮᱫ ᱞᱮᱠᱟᱨᱮ ᱦᱤᱡᱩᱜᱼᱟ? ᱟᱵᱚ ᱢᱚᱭᱩᱨᱵᱷᱚᱸᱡᱽ ᱱᱤᱛᱚᱜ ᱵᱚᱱ ᱢᱮᱱᱮᱜᱼᱟ, ᱢᱤᱢᱤᱫᱴᱤᱡ ᱩᱭᱦᱟᱹᱨ ᱦᱤᱡᱩᱜ ᱠᱟᱱᱟ, ᱪᱮᱫ ᱪᱮᱫ ᱵᱚᱱ ᱢᱮᱱᱮᱜᱼᱟ ᱵᱚᱱ, ᱵᱷᱮᱜᱟᱨ ᱨᱟᱡᱽᱡᱚ ᱵᱚᱱ ᱠᱚᱨᱟᱣᱟ ᱢᱚᱭᱩᱨᱵᱷᱚᱸᱡᱽ, ᱟᱨ ᱵᱟᱠᱷᱟᱱ ᱨᱟᱭᱨᱚᱝᱯᱩᱨ ᱢᱤᱫᱴᱤᱡ ᱵᱷᱮᱜᱟᱨ ᱰᱤᱥᱴᱨᱤᱠᱴ ᱦᱩᱭᱩᱜ ᱢᱟ, ᱚᱱᱠᱟ ᱦᱚᱸ ᱰᱤᱢᱟᱱᱰ ᱦᱩᱭᱩᱜ ᱠᱟᱱᱟ᱾ ᱦᱮᱞᱮ ᱚᱱᱟ ᱫᱚ ᱡᱟᱦᱟᱸ, ᱚᱱᱟ ᱯᱟᱴ ᱢᱟ ᱡᱟᱦᱟᱸᱭ ᱜᱮ, ᱡᱩᱫᱤ ᱚᱱᱠᱟ ᱡᱩᱫᱤ ᱦᱩᱭᱩᱜ ᱠᱟᱱᱟ, ᱢᱚᱭᱩᱨᱵᱷᱚᱸᱡᱽ ᱨᱟᱡᱽᱡᱚ ᱦᱩᱭᱩᱜ ᱨᱮᱦᱚᱸ ᱱᱟᱯᱟᱭ ᱜᱮᱭᱟ, ᱨᱟᱭᱨᱚᱝᱯᱩᱨ ᱡᱤᱞᱟ ᱦᱩᱭᱩᱜ ᱨᱮᱦᱚᱸ ᱱᱟᱯᱟᱭ ᱜᱮᱭᱟ᱾ ᱤᱧᱟᱹᱜ ᱵᱟᱱᱟᱨ ᱨᱮᱜᱮ ᱥᱟᱯᱳᱨᱴ᱾ ᱚᱠᱟ ᱵᱟᱹᱧ ᱥᱟᱯᱳᱨᱴᱮᱜᱼᱟ ᱢᱮᱱᱛᱮ ᱠᱟᱛᱷᱟ, ᱡᱮ ᱢᱚᱭᱩᱨᱵᱷᱚᱸᱡᱽ ᱨᱟᱡᱽᱡᱚ ᱥᱟᱯᱳᱨᱴᱟ ᱢᱮᱱᱛᱮ ᱨᱟᱭᱨᱚᱝᱯᱩᱨ ᱡᱤᱞᱟᱧ ᱵᱤᱨᱳᱫᱟ, ᱚᱱᱠᱟ ᱫᱚ ᱵᱟᱝ᱾ ᱪᱮ ᱨᱟᱭᱨᱚᱝᱯᱩᱨ ᱡᱤᱞᱟᱧ ᱥᱟᱯᱳᱨᱴᱟ ᱢᱮᱱᱛᱮ ᱢᱚᱭᱩᱨᱵᱷᱚᱸᱡᱽ ᱨᱟᱡᱽᱡᱚᱧ ᱵᱤᱨᱳᱫᱟ, ᱚᱱᱟ ᱦᱚᱸᱛᱤᱧ ᱵᱟᱝᱟ᱾ ᱤᱧᱟᱹᱜ ᱫᱚ ᱵᱟᱱᱟᱨ ᱨᱮᱜᱮ ᱪᱮᱫ ᱞᱮᱠᱟᱨᱮ ᱨᱟᱡᱽᱡᱚ ᱨᱮᱱᱟᱜ ᱦᱩᱭᱩᱜ ᱠᱟᱱᱟ, ᱨᱟᱡᱽᱡᱚ ᱨᱮᱱᱟᱜ ᱯᱷᱟᱭᱥᱟᱞᱟ ᱦᱩᱭᱩᱜᱼᱟ ᱢᱤᱫᱴᱷᱮᱱ, ᱡᱤᱞᱟ ᱨᱮᱱᱟᱜ ᱯᱷᱟᱭᱥᱟᱞᱟ ᱦᱩᱭᱩᱜᱼᱟ ᱢᱤᱫᱴᱷᱮᱱ᱾ ᱡᱤᱞᱟᱭ ᱮᱢᱟ ᱵᱚᱱᱟ ᱡᱩᱫᱤ ᱟᱵᱚ ᱳᱰᱤᱥᱟ ᱵᱤᱫᱷᱟᱱ ᱥᱚᱵᱷᱟ, ᱨᱟᱡᱽᱡᱚᱭ ᱮᱢᱟ ᱵᱚᱱᱟ ᱵᱷᱟᱨᱚᱛ ᱨᱮᱱᱟᱜ ᱯᱟᱨᱞᱟᱢᱮᱱᱴ᱾ ᱱᱩᱠᱤᱱ ᱵᱟᱱᱟᱨ ᱴᱷᱮᱱ ᱵᱷᱮᱜᱟᱨ ᱵᱷᱮᱜᱟᱨ ᱜᱮᱭᱟ ᱠᱤᱱ᱾ ᱦᱮᱞᱮ ᱚᱱᱟ ᱠᱚ ᱛᱟᱞᱟ ᱨᱮᱦᱚᱸ ᱢᱤᱫᱴᱤᱡ ᱟᱵᱚ ᱚᱱᱟ ᱠᱚ ᱞᱟᱹᱲᱦᱟᱹᱭ ᱥᱟᱶᱛᱮ ᱟᱵᱚ ᱟᱹᱫᱤᱵᱟᱹᱥᱤ ᱠᱚᱣᱟᱜ ᱡᱤᱵᱚᱱ ᱫᱷᱟᱨᱚᱱ ᱨᱮᱱᱟᱜ ᱢᱟᱱᱚᱫᱚᱱᱰᱚ ᱪᱮᱫ ᱞᱮᱠᱟ ᱥᱮᱱᱚᱜᱼᱟ, ᱪᱮᱫ ᱞᱮᱠᱟᱨᱮ ᱡᱟᱹᱥᱛᱤᱜᱼᱟ, ᱛᱮᱦᱮᱧ ᱟᱵᱚ ᱨᱮᱸᱜᱮᱡ ᱠᱷᱚᱱ ᱪᱮᱫ ᱞᱮᱠᱟ ᱪᱮᱛᱟᱱ ᱛᱮᱵᱚᱱ ᱨᱟᱠᱟᱵᱟ, ᱚᱱᱟ ᱦᱚᱸ ᱢᱤᱫᱴᱤᱡ ᱢᱟᱱᱮ ᱪᱤᱱᱛᱟᱹ ᱨᱮᱱᱟᱜ ᱵᱤᱥᱚᱭ ᱠᱟᱱ ᱜᱮᱭᱟ᱾ ᱦᱮᱞᱮ ᱡᱩᱫᱤ ᱵᱚᱱ ᱪᱤᱱᱛᱟᱹᱭ ᱨᱮᱦᱚᱸ, ᱦᱮᱞᱮ ᱢᱤᱫᱴᱤᱡ ᱡᱤᱱᱤᱥ ᱟᱨᱦᱚᱸ ᱪᱤᱱᱛᱟᱹ ᱨᱮᱱᱟᱜ ᱢᱮᱱᱟᱜᱼᱟ, ᱟᱵᱚ ᱡᱟᱦᱟᱸ ᱨᱮᱜᱮ ᱯᱞᱟᱱᱴ ᱵᱟᱹᱭᱥᱟᱹᱣ, ᱚᱱᱟ ᱥᱩᱨ ᱥᱩᱨ ᱮᱨᱤᱭᱟ ᱨᱮ ᱟᱵᱚᱨᱮᱱ ᱟᱹᱫᱤᱢ ᱡᱟᱹᱛᱤ ᱠᱚ, ᱟᱵᱚ ᱥᱟᱱᱛᱟᱲ, ᱞᱟᱲᱠᱟ, ᱢᱟᱦᱞᱮ, ᱢᱩᱰᱟᱹ, ᱡᱟᱦᱟᱸ ᱜᱮ ᱟᱹᱫᱤᱵᱟᱹᱥᱤ ᱠᱚ ᱢᱮᱱᱟᱜ, ᱛᱤᱱᱟᱹᱜ ᱠᱚ ᱥᱤᱠᱷᱱᱟᱹᱛᱟ? ᱟᱠᱚᱣᱟᱜ ᱥᱤᱠᱠᱷᱟ ᱨᱮᱱᱟᱜ ᱢᱟᱱᱫᱚᱱᱰᱚ ᱛᱤᱱᱟᱹᱜᱼᱟ? ᱯᱷᱟᱥᱴ ᱚᱱᱟ ᱡᱤᱱᱤᱥ ᱵᱚᱱ ᱧᱮᱞᱟ᱾ ᱤᱧ ᱫᱚ ᱚᱱᱟ ᱫᱚ, ᱚᱱᱟ ᱢᱮᱱᱛᱮ ᱡᱮ ᱯᱞᱟᱱᱴ ᱟᱞᱚ ᱦᱩᱭᱩᱜ ᱢᱟ ᱫᱚ ᱵᱟᱹᱧ ᱢᱮᱱᱮᱫ ᱟᱹᱧ, ᱡᱮ ᱯᱞᱟᱱᱴ ᱦᱩᱭᱩᱜ ᱠᱷᱟᱨᱟᱯ ᱜᱮᱭᱟ ᱚᱱᱟ ᱦᱚᱸ ᱵᱟᱹᱧ ᱢᱮᱱᱮᱫ ᱟᱹᱧ᱾ ᱦᱮᱞᱮ ᱤᱧᱟᱹᱜ ᱢᱮᱱ ᱫᱚ, ᱢᱮᱱ ᱨᱮᱱᱟᱜ ᱩᱫᱽᱫᱮᱥᱥᱚ ᱫᱚ ᱪᱮᱫ, ᱡᱮ ᱡᱟᱦᱟᱸ ᱱᱚᱰᱮ ᱠᱟᱹᱨᱠᱷᱟᱱᱟ ᱦᱩᱭᱩᱜᱼᱟ, ᱯᱞᱟᱱᱴ ᱦᱩᱭᱩᱜᱼᱟ, ᱚᱸᱰᱮ ᱱᱤᱡᱩᱠᱛᱤ ᱪᱮᱫ ᱞᱮᱠᱟ ᱠᱚ ᱮᱢᱟ ᱠᱚᱣᱟ? ᱟᱵᱚ ᱞᱳᱠᱟᱞ ᱦᱚᱲ ᱚᱜᱽᱨᱟᱫᱷᱤᱠᱟᱨ ᱠᱚ ᱮᱢᱟ ᱠᱚᱣᱟ ᱪᱮ ᱵᱟᱝᱟ? ᱯᱷᱟᱥᱴ ᱟᱵᱚ ᱚᱱᱟ ᱡᱤᱱᱤᱥ ᱵᱚᱱ ᱩᱭᱦᱟᱹᱨᱟ᱾ ᱛᱤᱱᱟᱹᱜ ᱚᱜᱽᱨᱟᱫᱷᱤᱠᱟᱨ ᱮᱢᱟ ᱵᱚᱱ ᱠᱟᱱᱟᱭ ᱩᱱᱤ ᱠᱟᱹᱨᱠᱷᱟᱱᱟ ᱟᱵᱚ? ᱟᱨ ᱢᱤᱫᱴᱤᱡ ᱠᱟᱛᱷᱟ ᱤᱧᱟᱹᱜ ᱢᱮᱱ ᱫᱚ, ᱡᱩᱫᱤ ᱯᱞᱟᱱᱴ ᱵᱟᱹᱭᱥᱟᱹᱜᱼᱟ, ᱯᱨᱟᱭᱵᱷᱮᱴ ᱠᱟᱹᱨᱠᱷᱟᱱᱟ ᱪᱮᱫᱟᱜ ᱵᱟᱹᱭᱥᱟᱹᱜᱼᱟ? ᱜᱚᱵᱷᱢᱮᱱᱴ ᱦᱚᱸᱛᱚ ᱪᱷᱚᱴᱤᱭᱟ ᱪᱷᱚᱴᱤᱭᱟ ᱯᱞᱟᱱᱴ ᱛᱟᱭ ᱢᱮᱱᱟᱜᱼᱟ, ᱥᱯᱚᱧᱡᱽ ᱟᱭᱨᱚᱱ ᱫᱚ ᱮᱢᱟᱱ ᱫᱚ ᱚᱱᱠᱟ ᱛᱟᱭ ᱢᱮᱱᱟᱜ ᱜᱮᱭᱟ᱾ ᱚᱱᱟ ᱡᱤᱱᱤᱥ ᱦᱚᱸ ᱵᱟᱝ ᱵᱟᱹᱭᱥᱟᱹᱣ ᱠᱟᱛᱮ ᱯᱨᱟᱭᱵᱷᱮᱴ ᱠᱟᱹᱨᱠᱷᱟᱱᱟ ᱪᱮᱫᱟᱜ ᱮ ᱛᱮᱭᱟᱨᱟ? ᱢᱮᱱ ᱨᱮᱱᱟᱜ ᱩᱫᱽᱫᱮᱥᱥᱚ ᱫᱚ ᱱᱚᱣᱟ ᱡᱮ ᱯᱨᱟᱭᱵᱷᱮᱴ ᱠᱟᱹᱨᱠᱷᱟᱱᱟ ᱦᱩᱭᱩᱜ ᱠᱷᱟᱱ ᱥᱳᱥᱚᱱ ᱛᱮᱫ ᱡᱟᱹᱥᱛᱤᱜᱼᱟ, ᱟᱵᱚ ᱞᱳᱠᱟᱞ ᱦᱚᱲ ᱴᱷᱮᱱ ᱥᱳᱥᱚᱱ ᱛᱮᱫ ᱛᱟᱭ ᱡᱟᱹᱥᱛᱤᱜᱼᱟ᱾ ᱟᱡᱟᱜ ᱢᱚᱱᱳᱢᱩᱠᱷᱤ ᱠᱚᱨᱟᱣᱟᱭ, ᱢᱚᱱᱳᱢᱩᱠᱷᱤ ᱠᱟᱨᱡᱚᱠᱚᱞᱟᱯ ᱛᱟᱭ ᱦᱩᱭᱩᱜᱼᱟ᱾ ᱚᱱᱮ ᱚᱱᱟ ᱠᱷᱟᱹᱛᱤᱨ ᱤᱧ ᱫᱚ ᱡᱩᱫᱤ ᱦᱩᱭᱩᱜᱼᱟ, ᱯᱞᱟᱱᱴ ᱦᱩᱭᱩᱜᱼᱟ, ᱥᱚᱨᱠᱟᱨᱤ ᱠᱚᱲᱚ ᱠᱟᱨᱠᱷᱟᱱᱟ ᱦᱩᱭᱩᱜ ᱢᱟ᱾ ᱥᱚᱨᱠᱟᱨᱤ ᱠᱚᱲᱚ ᱠᱟᱨᱠᱷᱟᱱᱟ ᱦᱩᱭᱩᱜ ᱠᱷᱟᱱ ᱟᱵᱚ ᱥᱚᱨᱠᱟᱨ ᱴᱷᱮᱱ ᱵᱚᱱ ᱫᱟᱹᱵᱤ ᱫᱟᱲᱮᱭᱟᱜᱼᱟ ᱵᱚᱱ᱾ ᱟᱵᱚᱣᱟᱜ ᱡᱟᱦᱟᱸ ᱫᱟᱹᱵᱤ ᱥᱟᱠᱟᱢ ᱟᱵᱚ ᱥᱚᱨᱠᱟᱨᱮ ᱟᱸᱡᱚᱢᱟᱭ, ᱢᱮᱱᱠᱷᱟᱱ ᱱᱩᱭ ᱯᱨᱟᱭᱵᱷᱮᱴ ᱠᱳᱢᱯᱟᱱᱤ ᱟᱵᱚᱣᱟᱜ ᱛᱤᱱᱟᱹᱜ ᱮ ᱟᱸᱡᱚᱢᱟ? ᱟᱵᱚ ᱪᱮᱫ ᱞᱳᱠᱟᱞ ᱦᱚᱲ ᱚᱜᱽᱨᱟᱫᱷᱤᱠᱟᱨ ᱮ ᱮᱢᱟ ᱵᱚᱱᱟᱭ? ᱡᱟᱦᱟᱸ ᱪᱮ ᱢᱟᱱᱮ ᱚᱸᱰᱮ ᱠᱟᱹᱨᱠᱷᱟᱱᱟ ᱨᱮ ᱠᱟᱹᱢᱤ ᱞᱟᱹᱜᱤᱫ ᱡᱩᱫᱤ ᱚᱜᱽᱨᱟᱫᱷᱤᱠᱟᱨ ᱮ ᱮᱢᱟ ᱠᱚᱣᱟ, ᱟᱵᱚ ᱟᱨᱦᱚᱸ ᱩᱭᱦᱟᱹᱨ ᱢᱟ, ᱚᱱᱟ ᱥᱩᱨ ᱥᱩᱨ ᱟᱹᱛᱩ ᱨᱮ ᱛᱤᱱᱟᱹᱜ ᱟᱵᱚ ᱴᱮᱠᱱᱤᱠᱮᱞ ᱠᱚᱲᱟ ᱢᱮᱱᱟᱜ ᱠᱚᱣᱟ, ᱤᱧᱡᱤᱱᱤᱭᱟᱨᱤᱝ ᱠᱚᱲᱟ ᱛᱤᱱᱟᱹᱜ ᱢᱮᱱᱟᱜ ᱠᱚᱣᱟ, ᱚᱱᱮ ᱚᱱᱠᱟ ITI ᱠᱚᱲᱟ ᱛᱤᱱᱟᱹᱜ ᱢᱮᱱᱟᱜ ᱠᱚᱣᱟ, ᱰᱤᱯᱞᱳᱢᱟ ᱠᱚᱲᱟ ᱛᱤᱱᱟᱹᱜ ᱢᱮᱱᱟᱜ ᱠᱚᱣᱟ, ᱵᱤᱴᱮᱠ ᱠᱚᱲᱟ ᱛᱤᱱᱟᱹᱜ ᱢᱮᱱᱟᱜ ᱠᱚᱣᱟ, ᱮᱢᱴᱮᱠ ᱠᱚᱲᱟ ᱛᱤᱱᱟᱹᱜ ᱢᱮᱱᱟᱜ ᱠᱚᱣᱟ, MCA ᱠᱚᱲᱟ ᱛᱤᱱᱟᱹᱜ ᱢᱮᱱᱟᱜ ᱠᱚᱣᱟ᱾ ᱠᱟᱹᱨᱠᱷᱟᱱᱟ ᱵᱟᱹᱭᱥᱟᱹᱣ ᱢᱟᱱᱮ ᱫᱚ ᱡᱚᱛᱚ ᱴᱮᱠᱱᱤᱠᱮᱞ ᱠᱚᱲᱟ ᱜᱮ ᱤᱫᱤ ᱠᱚᱣᱟᱭ, ᱴᱮᱠᱱᱤᱠᱮᱞ ᱦᱚᱲ ᱜᱮ ᱤᱫᱤ ᱠᱚᱣᱟ, ᱠᱚᱲᱟ ᱥᱩᱢᱩᱝ ᱫᱚ ᱵᱟᱝᱟ, ᱴᱮᱠᱱᱤᱠᱮᱞ ᱦᱚᱲᱮ ᱤᱫᱤ ᱠᱚᱣᱟ᱾ ᱴᱮᱠᱱᱤᱠᱮᱞᱤ ᱠᱳᱣᱟᱞᱤᱯᱷᱟᱭᱤᱰ ᱛᱤᱱᱟᱹᱜ ᱦᱚᱲ ᱢᱮᱱᱟᱜ ᱵᱚᱱᱟ? ᱡᱩᱫᱤ ᱡᱟᱦᱟᱸ ᱛᱤᱱᱟᱹᱜ ᱜᱮ ᱢᱮᱱᱟᱜ ᱟᱠᱟᱫ, ᱢᱤᱫᱴᱤᱡ ᱟᱹᱛᱩ ᱨᱮ ᱢᱚᱬᱮ ᱦᱚᱲ ᱡᱩᱫᱤ ᱢᱮᱱᱟᱜ ᱟᱠᱟᱫ ᱠᱚᱣᱟ, ᱢᱚᱬᱮ ᱦᱚᱲ ᱥᱟᱞᱟᱜ ᱟᱯᱚᱭᱮᱱᱴᱢᱮᱱᱴ ᱮ ᱮᱢᱟ ᱠᱚᱣᱟ ᱛᱚ? ᱤᱧᱟᱹᱜ ᱢᱮᱱ ᱫᱚ ᱠᱟᱹᱨᱠᱷᱟᱱᱟ ᱫᱚ ᱦᱩᱭᱩᱜ ᱢᱟ᱾ ᱠᱟᱹᱨᱠᱷᱟᱱᱟ ᱡᱩᱫᱤ ᱦᱩᱭᱩᱜ ᱠᱟᱱᱟ, ᱟᱨᱦᱚᱸ ᱢᱤᱫᱴᱤᱡ ᱠᱟᱛᱷᱟᱧ ᱢᱮᱱᱟ, ᱡᱩᱫᱤ ᱠᱟᱹᱨᱠᱷᱟᱱᱟ ᱡᱩᱫᱤ ᱯᱨᱟᱭᱵᱷᱮᱴ ᱛᱮ ᱦᱩᱭᱮᱱ ᱛᱟᱢ, ᱜᱚᱵᱷᱢᱮᱱᱴ ᱦᱩᱭᱩᱜ, ᱠᱤᱱᱛᱩ ᱜᱚᱵᱷᱢᱮᱱᱴ ᱠᱟᱹᱨᱠᱷᱟᱱᱟ ᱦᱩᱭᱩᱜ ᱠᱟᱱᱟ, ᱟᱵᱚ ᱥᱩᱵᱤᱫᱷᱟ ᱵᱚᱱ ᱧᱟᱢᱟ ᱯᱨᱟᱭᱵᱷᱮᱴ ᱠᱟᱹᱨᱠᱷᱟᱱᱟ ᱚᱯᱮᱠᱷᱟ᱾ ᱤᱧᱟᱹᱜ ᱢᱮᱱ ᱫᱚ ᱯᱨᱟᱭᱵᱷᱮᱴ ᱫᱚ ᱵᱚᱱ ᱵᱤᱨᱳᱫᱷ ᱨᱮᱦᱚᱸ ᱪᱚᱲᱟᱯ ᱜᱮᱭᱟ᱾ ᱤᱧᱟᱹᱜ ᱢᱮᱱ ᱫᱚ ᱯᱨᱟᱭᱵᱷᱮᱴ ᱫᱚ ᱵᱤᱨᱳᱫᱷ ᱨᱮᱦᱚᱸ ᱵᱚᱱ ᱪᱚᱲᱟᱯ ᱜᱮᱭᱟ, ᱵᱚᱨᱚᱝ ᱵᱚᱱ ᱰᱤᱢᱟᱱᱰ ᱢᱟ, ᱡᱩᱫᱤ ᱠᱟᱹᱨᱠᱷᱟᱱᱟ ᱦᱩᱭᱩᱜᱼᱟ, ᱢᱟᱱᱮ ᱥᱚᱨᱠᱟᱨᱤ ᱠᱚᱞᱠᱟᱨᱠᱷᱟᱱᱟ ᱵᱟᱹᱭᱥᱟᱹᱜ ᱢᱟ᱾ ᱤᱧᱟᱹᱜ ᱢᱮᱱ ᱫᱚ, ᱟᱨ ᱡᱩᱫᱤ ᱠᱚᱞᱠᱟᱨᱠᱷᱟᱱᱟ ᱡᱩᱫᱤ ᱠᱚᱨᱟᱣ ᱫᱟᱲᱮᱭᱟᱜ ᱠᱟᱱᱟᱭ, ᱟᱵᱚ ᱵᱟᱢᱚᱱᱜᱷᱟᱴᱤ ᱮᱨᱤᱭᱟ ᱨᱮ, ᱯᱟᱸᱪᱯᱤᱲ ᱮᱨᱤᱭᱟ ᱨᱮ ᱥᱤᱠᱠᱷᱟ ᱨᱮᱱᱟᱜ ᱢᱟᱱᱚᱫᱚᱱᱰᱚ ᱪᱮᱫᱟᱜ ᱵᱟᱭ ᱵᱨᱩᱫᱷᱤᱭᱮᱜᱼᱟ? ᱥᱤᱠᱠᱷᱟ, ᱥᱟᱥᱛᱷᱚ ᱨᱮᱱᱟᱜ, ᱥᱤᱠᱠᱷᱟ ᱥᱟᱥᱛᱷᱚ ᱪᱮᱫᱟᱜ ᱵᱟᱭ ᱥᱴᱨᱮᱥ, ᱚᱱᱟ ᱨᱮ ᱪᱮᱫᱟᱜ ᱡᱟᱹᱥᱛᱤ ᱚᱜᱨᱟᱫᱷᱤᱠᱟᱨ ᱵᱟᱭ ᱮᱢᱟᱜ ᱠᱟᱱᱟ? ᱱᱤᱛᱚᱜ ᱫᱷᱟᱹᱵᱤᱡ ᱛᱮᱦᱚᱸ ᱛᱚ ᱰᱤᱥᱴᱨᱤᱠᱴ ᱦᱮᱰᱠᱩᱣᱟᱴᱚᱨ ᱦᱚᱥᱯᱤᱴᱟᱞ, ᱡᱤᱞᱟ ᱢᱩᱠᱷᱭᱚ ᱪᱤᱠᱤᱛᱥᱟᱞᱚᱭ ᱢᱟ ᱚᱸᱰᱮ ᱜᱮ, ᱡᱟᱦᱟᱸ ᱨᱮ ᱢᱮᱰᱤᱠᱮᱞ ᱠᱚᱞᱮᱡᱽ ᱦᱮᱱᱟᱜ, ᱚᱸᱰᱮ ᱜᱮ ᱛᱟᱦᱮᱸᱭᱮᱱᱟ᱾ ᱚᱸᱰᱮ ᱠᱷᱚᱱᱟᱜ ᱥᱟᱦᱟ ᱜᱮ ᱵᱟᱭ ᱥᱟᱦᱟ ᱞᱮᱱᱟ᱾ ᱡᱩᱫᱤ ᱠᱳᱨᱟᱯᱩᱴ ᱞᱮᱠᱟᱱ ᱰᱤᱥᱴᱨᱤᱠᱴ ᱨᱮ, ᱡᱟᱦᱟᱸ ᱪᱮ ᱢᱟᱱᱮ ᱯᱩᱨᱟᱹ ᱚᱫᱽᱫᱷᱩᱥᱤᱛᱚ ᱚᱧᱪᱚᱞ ᱡᱟᱦᱟᱸ ᱠᱚ ᱢᱮᱛᱟᱜ ᱠᱟᱱᱟ ᱵᱚᱱ ᱛᱟᱦᱮᱱ ᱩᱱᱫᱤᱱ, ᱯᱟᱦᱟᱲᱤᱭᱟ ᱚᱧᱪᱚᱞ ᱵᱚᱱ ᱢᱮᱛᱟᱜ ᱠᱟᱱ ᱛᱟᱦᱮᱱᱚᱜ, ᱚᱸᱰᱮ ᱡᱩᱫᱤ ᱚᱱᱠᱟᱱ ᱰᱤᱥᱴᱨᱤᱠᱴ ᱨᱮ ᱡᱩᱫᱤ ᱢᱤᱫᱴᱷᱮᱱ ᱡᱩᱫᱤ ᱢᱮᱰᱤᱠᱮᱞ ᱠᱚᱞᱮᱡᱽ ᱛᱟᱦᱮᱸ ᱠᱟᱱᱟ, ᱢᱤᱫᱴᱷᱮᱱ ᱡᱤᱞᱟ ᱢᱩᱠᱷᱭᱚ ᱪᱤᱠᱤᱛᱥᱟᱞᱚᱭ ᱦᱚᱸ ᱟᱨ ᱢᱤᱫᱴᱤᱡ ᱡᱟᱭᱜᱟ ᱨᱮ ᱢᱮᱱᱟᱜᱼᱟ, ᱟᱵᱚ ᱢᱚᱭᱩᱨᱵᱷᱚᱸᱡᱽ ᱨᱮ ᱪᱮᱫ ᱞᱮᱠᱟᱨᱮ ᱵᱟᱭ ᱦᱩᱭ ᱫᱟᱲᱮᱭᱟᱜᱼᱟ? ᱢᱮᱱ ᱨᱮᱱᱟᱜ ᱩᱫᱽᱫᱮᱥᱥᱚ ᱫᱚ ᱤᱧᱟᱹᱜ ᱫᱚ ᱡᱤᱞᱟ ᱦᱚᱸ ᱟᱞᱚ ᱦᱩᱭᱩᱜ ᱢᱟ, ᱪᱮ ᱨᱟᱡᱽᱡᱚ ᱦᱚᱸ ᱦᱩᱭᱩᱜᱼᱟ ᱪᱮ ᱵᱟᱝ, ᱚᱱᱟ ᱢᱟ ᱟᱹᱰᱤ ᱫᱤᱱ ᱨᱮ ᱞᱚᱢᱵᱟ ᱞᱟᱹᱲᱦᱟᱹᱭ ᱠᱟᱱᱟ᱾ ᱞᱚᱢᱵᱟ ᱞᱟᱹᱲᱦᱟᱹᱭ ᱥᱟᱞᱟᱜ ᱛᱮ ᱛᱮᱦᱮᱧ ᱱᱤᱛᱚᱜ ᱟᱵᱚ ᱨᱟᱭᱨᱚᱝᱯᱩᱨ, ᱢᱟᱱᱮ ᱵᱟᱢᱚᱱᱜᱷᱟᱴᱤ ᱯᱟᱸᱪᱯᱤᱲ ᱦᱚᱲ ᱪᱮᱫ ᱥᱤᱠᱠᱷᱟ ᱩᱯᱚᱨᱮ ᱛᱮ ᱚᱜᱨᱟᱫᱷᱤᱠᱟᱨ ᱪᱮᱫᱟᱜ ᱵᱟᱵᱚᱱ ᱮᱢᱟᱜᱼᱟ? ᱥᱟᱥᱛᱷᱚ ᱩᱯᱚᱨᱮ ᱚᱜᱨᱟᱫᱷᱤᱠᱟᱨ ᱪᱮᱫᱟᱜ ᱵᱟᱵᱚᱱ ᱮᱢᱟᱜᱼᱟ? ᱡᱩᱫᱤ ᱯᱞᱟᱱᱴ ᱵᱟᱹᱭᱥᱟᱹᱣ ᱞᱟᱹᱜᱤᱫ ᱩᱱᱟᱹᱜ ᱜᱮ ᱤᱪᱪᱷᱟ ᱢᱮᱱᱟᱜᱼᱟ ᱜᱚᱵᱷᱢᱮᱱᱴᱟᱜ, ᱟᱵᱚ ᱵᱟᱢᱚᱱᱜᱷᱟᱴᱤ ᱩᱱᱟᱹᱜ ᱜᱮ ᱟᱨᱦᱚᱸ ᱥᱮᱬᱟ ᱥᱮᱬᱟ ᱯᱷᱟᱸᱠᱟ ᱡᱟᱭᱜᱟ ᱢᱮᱱᱟᱜᱼᱟ, ᱴᱮᱠᱱᱤᱠᱮᱞ ᱠᱚᱞᱮᱡᱽ ᱪᱮᱫᱟᱜ ᱵᱟᱭ ᱵᱟᱹᱭᱥᱟᱹᱣᱮᱫᱼᱟ? ITI ᱦᱩᱭᱮᱱ, ITI ᱢᱤᱢᱤᱫᱴᱤᱡ ᱡᱟᱭᱜᱟ ᱠᱚᱨᱮ ᱱᱤᱛᱚᱜ ᱢᱮᱱᱟᱜᱼᱟ᱾ ᱠᱳᱨᱟᱯᱩᱴ ᱞᱮᱠᱟᱱ ᱰᱤᱥᱴᱨᱤᱠᱴ ᱨᱮ ᱚᱱᱠᱟ ᱵᱞᱚᱠ ᱯᱤᱪᱷᱤ ITI college ᱢᱮᱱᱟᱜᱼᱟ ᱦᱤᱥᱟᱹᱵ, ᱥᱚᱨᱠᱟᱨᱟᱜ ᱜᱮ ᱚᱱᱟ, ᱯᱨᱟᱭᱵᱷᱮᱴᱟᱜ ᱫᱚ ᱵᱟᱝᱜᱮ᱾ ᱟᱵᱚ ᱢᱚᱭᱩᱨᱵᱷᱚᱸᱡᱽ ᱨᱮ ᱪᱮᱫᱟᱜ ᱵᱟᱭ ᱦᱩᱭ ᱠᱮᱭᱟ? ᱟᱵᱚ ᱢᱚᱭᱩᱨᱵᱷᱚᱸᱡᱽ ᱨᱮ ᱡᱩᱫᱤ ᱦᱩᱭᱩᱜᱼᱟ, ᱟᱵᱚ ᱢᱚᱭᱩᱨᱵᱷᱚᱸᱡᱽ ᱨᱮ ᱵᱟᱨᱤᱯᱟᱫᱟ ᱨᱮᱢᱟ ᱢᱮᱱᱟᱜ ᱜᱮᱭᱟ ITI college, ᱟᱵᱚ ᱨᱟᱭᱨᱚᱝᱯᱩᱨ ᱨᱮ ᱪᱮᱫᱟᱜ ITI college ᱵᱟᱭ ᱦᱩᱭ ᱠᱮᱭᱟ ᱜᱚᱵᱷᱢᱮᱱᱴᱟᱜ? ᱠᱚᱨᱚᱧᱡᱤᱭᱟ ᱨᱮ ᱪᱮᱫ ᱪᱤᱠᱟ ᱵᱟᱭ ᱦᱩᱭ ᱠᱮᱭᱟ ᱜᱚᱵᱷᱢᱮᱱᱴ ᱠᱚᱞᱮᱡᱽ? ᱡᱚᱥᱤᱯᱩᱨ ᱨᱮ ᱪᱮᱫ ᱪᱤᱠᱟ ᱵᱟᱭ ᱦᱩᱭ ᱠᱮᱭᱟ? ᱡᱩᱫᱤ ᱢᱮᱱᱟᱜᱼᱟ ᱤᱧᱡᱤᱱᱤᱭᱟᱨᱤᱝ ᱠᱚᱞᱮᱡᱽ ᱱᱤᱛᱚᱜ ᱦᱟᱱᱮ ᱢᱚᱰᱟ ᱨᱮ, ᱢᱚᱰᱟ ᱫᱩᱸᱫᱩ ᱨᱮ, ᱯᱨᱟᱭᱵᱷᱮᱴ ᱠᱚᱞᱮᱡᱽ ᱪᱮᱫᱟᱜ? ᱜᱚᱵᱷᱢᱮᱱᱴ ᱠᱚᱞᱮᱡᱽ ᱪᱮᱫᱟᱜ ᱵᱟᱭ ᱦᱩᱭᱩᱜᱼᱟ? ᱢᱤᱫ ᱦᱤᱥᱟᱹᱵ ᱚᱱᱟ ᱫᱚ ᱡᱟᱦᱟᱸ ᱛᱮ ᱡᱩᱫᱤ ᱵᱤᱥᱛᱷᱟᱯᱚᱱ ᱵᱚᱱᱟᱭ, ᱢᱟᱱᱮ ᱵᱤᱥᱛᱷᱟᱯᱚᱱ ᱨᱮᱜᱮ ᱟᱵᱚ ᱫᱚ ᱫᱚᱨᱠᱟᱨ, ᱟᱵᱚ ᱫᱚ ᱚᱸᱰᱮ ᱫᱚ ᱛᱟᱭᱱᱚᱢ ᱱᱤᱡᱩᱠᱛᱤ ᱥᱩᱡᱳᱜᱽ ᱫᱚ ᱵᱟᱵᱚᱱ ᱧᱟᱢᱟ᱾ ᱪᱮᱫ ᱞᱮᱠᱟ ᱟᱵᱚ ᱚᱞ ᱯᱟᱲᱦᱟᱣ ᱞᱟᱹᱜᱤᱫ ᱟᱵᱚ ᱟᱹᱫᱤᱢ ᱡᱟᱹᱛᱤ ᱦᱚᱸ ᱟᱵᱚ ᱢᱚᱭᱩᱨᱵᱷᱚᱸᱡᱽ ᱫᱚ ᱟᱵᱚ ᱱᱤᱛᱚᱜ ᱤᱧ ᱢᱮᱱᱫᱟ, ᱟᱵᱚ ᱡᱮ ᱱᱚᱰᱮ ᱢᱟᱱᱮ ᱱᱚᱣᱟ ᱵᱷᱤᱛᱤᱨ ᱨᱮᱜᱮ ᱵᱚᱞᱚ ᱠᱟᱛᱮ ᱟᱵᱚ ᱪᱮᱫᱟᱜ ᱚᱱᱟ ᱥᱤᱠᱠᱷᱟ ᱠᱮ ᱪᱮᱫᱟᱜ ᱚᱜᱨᱟᱫᱷᱤᱠᱟᱨ ᱵᱟᱵᱚᱱ ᱮᱢᱟᱜᱼᱟ? ᱟᱵᱚ ᱥᱟᱥᱛᱷᱚ ᱦᱚᱸ ᱪᱮᱫᱟᱜ ᱚᱜᱨᱟᱫᱷᱤᱠᱟᱨ ᱵᱟᱵᱚᱱ ᱮᱢᱟᱜᱼᱟ? ᱥᱤᱠᱠᱷᱟ ᱞᱟᱹᱜᱤᱫ ᱫᱚ ᱚᱱᱟ ᱞᱟᱹᱜᱤᱫ ᱤᱧ ᱢᱮᱱᱫᱟ, ᱟᱵᱚ ᱵᱟᱵᱚᱱ ᱜᱷᱟᱹᱴᱤ ᱨᱮ, ᱟᱵᱚ ᱯᱟᱸᱪᱯᱤᱲ ᱨᱮ ᱪᱮᱫ ᱪᱮᱠᱟ ᱵᱟᱭ ᱦᱩᱭᱩᱜᱼᱟ ᱵᱤ.ᱮᱰ ᱠᱚᱞᱮᱡᱽ? ᱪᱮᱫ ᱞᱮᱠᱟᱨᱮ ᱵᱟᱭ ᱦᱩᱭ ᱠᱮᱭᱟ? ᱟᱵᱚᱨᱮᱱ ᱱᱚᱰᱮ ᱠᱚ ᱱᱮᱛᱟ ᱢᱚᱱᱛᱨᱤᱭᱟᱜ ᱟᱱᱛᱚᱨᱤᱠᱚᱛᱟ ᱨᱮᱱᱟᱜ ᱚᱵᱷᱟᱵᱽ, ᱪᱮ ᱟᱵᱚ ᱦᱚᱲᱟᱜ ᱤᱪᱪᱷᱟ ᱨᱮᱱᱟᱜ ᱚᱵᱷᱟᱵᱽ ᱛᱟᱵᱚ? ᱟᱵᱚ ᱱᱚᱣᱟ ᱫᱟᱹᱵᱤ ᱯᱨᱚᱯᱚᱨᱞᱤ ᱵᱟᱵᱚᱱ ᱩᱯᱚᱥᱛᱷᱟᱯᱚᱱᱟ ᱫᱟᱲᱮᱭᱟᱜ ᱠᱟᱱᱟ ᱥᱚᱨᱠᱟᱨ ᱴᱷᱮᱱ᱾ ᱟᱵᱚᱨᱮᱱ, ᱟᱵᱚ ᱱᱚᱛᱮ ᱮᱨᱤᱭᱟ ᱨᱮᱱ ᱡᱟᱦᱟᱸ ᱵᱟᱵᱚᱱ ᱜᱷᱟᱹᱴᱤ ᱨᱮ ᱢᱮᱱᱟᱜ ᱠᱚᱣᱟ, ᱟᱵᱚ ᱨᱟᱭᱨᱚᱝᱯᱩᱨ ᱮᱢᱮᱞᱮ ᱦᱩᱭᱮᱱ, ᱡᱚᱥᱤᱯᱩᱨ ᱮᱢᱮᱞᱮ ᱦᱩᱭᱮᱱ, ᱠᱚᱨᱚᱧᱡᱤᱭᱟ ᱮᱢᱮᱞᱮ ᱠᱚ ᱦᱩᱭᱮᱱ, ᱱᱩᱠᱩ ᱪᱮᱫ ᱪᱤᱠᱟ ᱥᱚᱨᱠᱟᱨ ᱴᱷᱮᱱ ᱚᱱᱟ ᱵᱟᱠᱚ ᱰᱤᱢᱟᱱᱰᱮᱜᱼᱟ ᱡᱮ ᱵᱟᱝ ᱟᱞᱮ ᱱᱚᱛᱮᱱᱟᱜ ᱮᱨᱤᱭᱟ ᱨᱮᱦᱚᱸ ᱢᱤᱫᱴᱤᱡ ᱴᱮᱠᱱᱤᱠᱟᱞ ᱠᱚᱞᱮᱡᱽ ᱦᱩᱭᱩᱜ ᱢᱟ, ᱜᱚᱵᱷᱢᱮᱱᱴ ᱴᱮᱠᱱᱤᱠᱟᱞ ᱠᱚᱞᱮᱡᱽ, ᱟᱭᱴᱤᱟᱭ ᱠᱚᱞᱮᱡᱽ ᱦᱩᱭᱩᱜ ᱢᱟ, ᱰᱤᱯᱞᱳᱢᱟ ᱠᱚᱞᱮᱡᱽ ᱦᱩᱭᱩᱜ ᱢᱟ, ᱵᱤᱴᱮᱠ ᱠᱚᱞᱮᱡᱽ ᱦᱩᱭᱩᱜ ᱢᱟ, ᱮᱢᱴᱮᱠ, ᱮᱢᱥᱤᱮ ᱠᱚᱞᱮᱡᱽ ᱦᱩᱭᱩᱜ ᱢᱟ, ᱪᱮᱫ ᱪᱤᱠᱟ ᱵᱟᱭ ᱦᱩᱭᱩᱜᱼᱟ? ᱡᱩᱫᱤ ᱵᱟᱭ ᱦᱩᱭ ᱠᱮ ᱠᱟᱱᱟ, ᱨᱟᱭᱨᱚᱝᱯᱩᱨ ᱠᱚᱞᱮᱡᱽ ᱢᱮᱱᱟᱜᱼᱟ, ᱠᱚᱨᱚᱧᱡᱟ ᱠᱚᱞᱮᱡᱽ ᱢᱮᱱᱟᱜᱼᱟ, ᱱᱚᱣᱟ ᱠᱚ ᱢᱤᱫᱴᱤᱡ ᱰᱤᱢᱰ ᱤᱭᱩᱱᱤᱵᱷᱟᱨᱥᱤᱴᱤ ᱚᱠᱟ ᱞᱮᱠᱟᱨᱮ ᱦᱩᱭ ᱫᱟᱲᱮᱭᱟᱜᱼᱟ, ᱨᱩᱯᱟᱱᱛᱚᱨᱤᱛᱚ ᱦᱩᱭ ᱫᱟᱲᱮᱭᱟᱜᱼᱟ? ᱚᱱᱟ ᱞᱟᱹᱜᱤᱫ ᱦᱚᱸ ᱢᱤᱫᱴᱤᱡ ᱠᱩᱨᱩᱢᱩᱴᱩ ᱞᱟᱹᱠᱛᱤ ᱠᱟᱱ ᱜᱮᱭᱟ᱾ ᱱᱚᱣᱟ ᱠᱚ ᱪᱮᱫᱟᱜ ᱵᱟᱵᱚᱱ ᱩᱭᱦᱟᱹᱨᱟ? ᱤᱧᱟᱹᱜ ᱢᱮᱱ ᱫᱚ ᱪᱮᱫ ᱪᱤᱠᱟ ᱵᱟᱵᱚᱱ ᱩᱭᱦᱟᱹᱨᱟ ᱱᱚᱝᱠᱟᱱ ᱡᱤᱱᱤᱥ ᱦᱚᱸ? ᱟᱨ ᱱᱚᱝᱠᱟ ᱟᱵᱚᱣᱟᱜ ᱛᱟᱵᱚ ᱥᱤᱠᱠᱷᱟ ᱡᱩᱫᱤ ᱩᱱᱱᱚᱛᱤ ᱞᱮᱱ ᱮᱱᱟᱝ ᱥᱮ, ᱟᱵᱚ ᱱᱚᱣᱟ ᱡᱩᱫᱤ ᱠᱟᱹᱨᱠᱷᱟᱱᱟ ᱦᱩᱭᱩᱜᱼᱟ, ᱮᱱᱠᱷᱟᱱ ᱥᱮ ᱛᱚᱵᱮ ᱮᱱᱟᱝ ᱥᱮ ᱟᱵᱚ ᱚᱜᱨᱟᱫᱷᱤᱠᱟᱨ ᱵᱚᱱ ᱧᱟᱢᱟ, ᱱᱤᱡᱩᱠᱛᱤ ᱥᱩᱡᱳᱜᱽ ᱦᱚᱸᱵᱚᱱ ᱧᱟᱢᱟ᱾ ᱟᱨ ᱡᱩᱫᱤ ᱮᱱᱠᱷᱟᱱ ᱢᱤᱫ ᱠᱟᱹᱨᱠᱷᱟᱱᱟᱭ ᱵᱟᱹᱭᱥᱟᱹᱣ ᱜᱤᱰᱤ ᱠᱟᱜᱼᱟ, ᱦᱚᱲ ᱫᱚ ᱠᱟᱹᱢᱤ ᱫᱚᱠᱚ ᱦᱤᱡᱩᱜᱼᱟ, ᱥᱮᱬᱟ ᱯᱳᱥᱴ ᱨᱮᱫᱚ ᱠᱚ ᱛᱟᱦᱮᱱᱟ ᱵᱟᱦᱨᱮ ᱨᱮᱱ᱾ ᱟᱵᱚ ᱫᱚ ᱠᱷᱟᱹᱞᱤ, ᱟᱵᱚ ᱥᱩᱨ ᱥᱩᱨ ᱨᱮᱱ ᱟᱹᱫᱤᱵᱟᱹᱥᱤ ᱫᱚ ᱠᱷᱟᱹᱞᱤ ᱴᱤᱯᱤᱱ ᱥᱟᱵ ᱜᱮ, ᱴᱤᱯᱤᱱ ᱨᱮ ᱫᱟᱠᱟ ᱥᱟᱸᱵᱟᱣ ᱢᱮ ᱟᱨ ᱚᱱᱮ ᱢᱮᱱ ᱠᱟᱛᱮ ᱚᱱᱟ ᱠᱟᱹᱲᱦᱟᱹᱭ ᱫᱤᱯᱤᱞ ᱠᱟᱛᱮ ᱤᱱᱟᱹ ᱜᱮᱵᱚᱱ ᱜᱟᱱᱚᱜᱼᱟ, ᱢᱮᱲᱦᱮᱫ ᱫᱷᱤᱨᱤ ᱫᱤᱯᱤᱞ ᱜᱮ᱾ ᱟᱨᱦᱚᱸ ᱢᱤᱫᱴᱤᱡ ᱠᱟᱛᱷᱟ, ᱡᱩᱫᱤ ᱱᱤᱛᱚᱜ ᱡᱩᱫᱤ ᱚᱱᱟᱜᱮ ᱩᱭᱦᱟᱹᱨ ᱠᱮᱭᱟ ᱥᱚᱨᱠᱟᱨ, ᱟᱪᱪᱷᱟ, ᱩᱱᱟᱹᱜ ᱫᱤᱱ ᱨᱮ ᱦᱩᱭᱱᱟ ᱵᱟᱫᱟᱢ ᱯᱟᱦᱟᱲ, ᱥᱩᱞᱟᱹᱭ ᱯᱟᱴ, ᱜᱚᱨᱢᱩᱥᱟᱹᱲᱤ, ᱩᱱᱟᱹᱜ ᱥᱮᱫᱟᱭ ᱨᱮ ᱛᱟᱦᱮᱸ ᱞᱮᱱᱟ, ᱩᱱᱟᱹᱜ ᱥᱮᱫᱟᱭ ᱠᱷᱚᱱᱟᱜ ᱠᱷᱚᱱᱤ ᱠᱷᱚᱱᱚᱱ ᱪᱟᱹᱞᱩ ᱟᱠᱟᱱᱟ, ᱩᱱᱟᱹᱜ ᱫᱤᱱ ᱱᱤᱛᱚᱜ ᱪᱟᱵᱟᱜ ᱠᱟᱱ ᱵᱮᱲᱟ ᱨᱮ ᱯᱟᱞᱮ ᱛᱚ, ᱢᱮᱱ ᱞᱮᱠᱷᱟᱱ ᱱᱤᱛᱚᱜ ᱢᱟᱱᱮ ᱩᱱᱟᱹᱜ ᱵᱚᱨᱥᱚ ᱦᱩᱭᱱᱟ, ᱢᱟᱱᱮ ᱱᱤᱛᱚᱜ ᱚᱸᱰᱮᱱᱟᱜ ᱦᱚᱸ ᱠᱷᱚᱱᱤᱡᱚ ᱩᱛᱥᱚ ᱪᱟᱵᱟᱜ ᱪᱮᱛᱟᱱ ᱨᱮ ᱢᱮᱱᱟᱜ ᱠᱷᱟᱱ, ᱱᱤᱛᱚᱜ ᱫᱚ ᱱᱚᱰᱮ ᱢᱟᱱᱮ ᱠᱟᱹᱨᱠᱷᱟᱱᱟ ᱵᱟᱹᱭᱥᱟᱹᱣᱮᱫᱼᱟ᱾ ᱱᱚᱰᱮ ᱯᱨᱚᱛᱷᱟ ᱢᱟᱱᱮ ᱱᱚᱣᱟ ᱫᱚ ᱢᱟᱱᱮ ᱟᱵᱚ ᱱᱤᱡᱩᱠᱛᱤ ᱟᱵᱚ ᱥᱨᱤᱥᱴᱤ ᱞᱟᱹᱜᱤᱫ ᱪᱮ ᱟᱵᱚ ᱫᱚ ᱢᱤᱫᱴᱤᱡ ᱢᱟᱱᱮ ᱦᱟᱹᱥᱤ ᱢᱟᱡᱟᱠᱮᱫ ᱵᱚᱱ ᱦᱤᱥᱟᱹᱵᱮ ᱟᱵᱚ ᱮᱨᱤᱭᱟ ᱠᱮ ᱥᱚᱨᱠᱟᱨᱮ ᱱᱚᱣᱟ ᱫᱚ ᱞᱟᱸᱫᱟ ᱟᱵᱚᱱ ᱠᱟᱱ ᱦᱤᱥᱟᱹᱵ, ᱞᱟᱸᱫᱟ ᱵᱚᱛᱚᱡ ᱟᱵᱚᱱ ᱠᱟᱱᱟ᱾ ᱱᱤᱛᱚᱜ ᱡᱮᱛᱮ ᱠᱟᱹᱨᱠᱷᱟᱱᱟ ᱨᱮ ᱢᱟᱨᱪᱟ, ᱢᱟᱱᱮ, ᱢᱮᱲᱦᱮᱫ ᱫᱷᱤᱨᱤ ᱪᱟᱵᱟᱜ ᱠᱟᱱ ᱠᱷᱟᱱ ᱱᱤᱛᱚᱜ ᱫᱚ ᱠᱟᱹᱨᱠᱷᱟᱱᱟᱭ ᱩᱭᱦᱟᱹᱨᱮᱜᱼᱟ ᱛᱟᱵᱚ᱾ ᱩᱱᱫᱤᱱ ᱨᱮ ᱪᱮᱫᱟᱜ ᱵᱟᱭ ᱩᱭᱦᱟᱹᱨ ᱞᱮᱜᱼᱟ? ᱩᱱᱫᱤᱱ ᱨᱮ ᱡᱩᱫᱤ ᱠᱟᱹᱨᱠᱷᱟᱱᱟ ᱦᱩᱭ ᱠᱚᱜᱼᱟ, ᱡᱟᱦᱟᱸᱭ ᱜᱮ ᱟᱵᱚ ᱮᱨᱤᱭᱟ ᱨᱮᱱ ᱠᱚ ᱢᱮᱱᱟᱜ ᱟᱠᱟᱫ ᱠᱚ, ᱩᱱᱠᱩ ᱫᱚ ᱚᱸᱰᱮ ᱤᱭᱟᱹ ᱠᱚ ᱟᱯᱚᱭᱮᱱᱴᱢᱮᱱᱴ ᱠᱚ ᱧᱟᱢ ᱠᱮᱭᱟ᱾ ᱥᱟᱶᱛᱮ ᱡᱩᱫᱤ ᱵᱤᱥᱛᱷᱟᱯᱚᱱ ᱠᱟᱱᱟᱭ, ᱤᱧᱟᱹᱜ ᱢᱮᱱ ᱫᱚ ᱵᱤᱥᱛᱷᱟᱯᱚᱱ ᱱᱤᱛᱤ ᱛᱟᱵᱚ ᱚᱱᱟ ᱥᱚᱢᱟᱞᱳᱪᱚᱱᱟᱭ ᱢᱟ᱾ ᱠᱟᱹᱨᱠᱷᱟᱱᱟ ᱠᱷᱚᱱᱟᱜ ᱡᱩᱫᱤ ᱰᱮᱢ ᱠᱷᱚᱱᱟᱜ ᱦᱚᱲ ᱵᱚᱱ ᱵᱤᱥᱛᱷᱟᱯᱤᱱᱚᱜᱼᱟ, ᱟᱨ ᱵᱟᱠᱷᱟᱱ ᱥᱤᱢᱞᱤᱯᱟᱞ ᱠᱷᱚᱱᱟᱜ ᱦᱚᱲ ᱵᱚᱱ ᱵᱤᱥᱛᱷᱟᱯᱚᱱᱚᱜᱼᱟ, ᱵᱤᱥᱛᱷᱟᱯᱚᱱ ᱱᱤᱛᱤ ᱵᱤᱨᱳᱫᱷ ᱢᱟ, ᱱᱤᱛᱤ ᱥᱚᱢᱟᱞᱳᱪᱚᱱᱟᱭ ᱢᱟ᱾ ᱱᱤᱛᱤ ᱥᱚᱢᱟᱞᱳᱪᱚᱱᱟ ᱢᱟᱱᱮ ᱪᱮᱫ? ᱤᱧᱟᱹᱜ ᱢᱮᱱ ᱨᱮᱱᱟᱜ ᱩᱫᱽᱫᱮᱥᱥᱚ, ᱡᱟᱦᱟᱸ ᱨᱮ ᱩᱱᱠᱩ ᱦᱚᱲ ᱵᱤᱥᱛᱷᱟᱯᱚᱱ, ᱡᱟᱦᱟᱸ ᱨᱮ ᱡᱟᱭᱜᱟᱭ ᱮᱢᱟ ᱠᱚᱣᱟᱭ, ᱚᱸᱰᱮ ᱩᱱᱠᱩ ᱦᱚᱲ ᱥᱠᱩᱞ ᱠᱚᱞᱮᱡᱽ ᱮ ᱛᱮᱭᱟᱨ ᱟᱠᱚ ᱠᱟᱱᱟ ᱪᱮ ᱵᱟᱝᱟ? ᱯᱷᱟᱥᱴ ᱡᱤᱱᱤᱥ, ᱮᱛᱚᱦᱚᱵ ᱠᱚᱥᱪᱮᱱ᱾ ᱡᱩᱫᱤ ᱡᱟᱦᱟᱸ ᱨᱮ, ᱤᱧᱟᱹᱜ ᱢᱮᱱ ᱫᱚ ᱚᱸᱰᱮ ᱠᱷᱚᱱᱟᱜ ᱡᱩᱫᱤ ᱩᱱᱠᱩ ᱤᱪᱪᱷᱟ ᱜᱷᱩᱴᱩ ᱦᱚᱲ ᱡᱩᱫᱤ ᱚᱸᱰᱮ ᱠᱷᱚᱱᱟᱜ ᱵᱤᱥᱛᱷᱟᱯᱚᱱ ᱠᱚᱣᱟ, ᱚᱠᱟ ᱥᱮᱱ ᱪᱚ ᱤᱫᱤ ᱠᱚ, ᱡᱟᱦᱟᱸ ᱥᱮᱱ ᱜᱮ ᱤᱫᱤ ᱠᱚᱢᱟᱭ, ᱩᱱᱠᱩ ᱢᱟ ᱟᱵᱚ ᱳᱰᱤᱥᱟ ᱵᱷᱤᱛᱨᱤ ᱨᱮᱜᱮ ᱫᱚᱦᱚ ᱠᱚᱣᱟ᱾ ᱳᱰᱤᱥᱟ ᱵᱷᱤᱛᱨᱤ ᱨᱮ ᱡᱩᱫᱤ ᱫᱚᱦᱚ ᱵᱚᱱᱟᱭ, ᱚᱸᱰᱮ ᱟᱠᱚ ᱞᱟᱹᱜᱤᱫ ᱛᱤᱱᱟᱹᱜ ᱥᱠᱩᱞ ᱠᱚᱞᱮᱡᱽ ᱮ ᱛᱮᱭᱟᱨᱮᱜᱼᱟ, ᱥᱠᱩᱞ ᱠᱚᱞᱮᱡᱽ ᱛᱤᱱᱟᱹᱜ ᱥᱩᱵᱤᱫᱷᱟᱭ ᱮᱢᱟ ᱠᱚ ᱠᱟᱱᱟᱭ? ᱥᱠᱩᱞ ᱠᱚᱞᱮᱡᱽ ᱡᱩᱫᱤ ᱵᱟᱭ ᱛᱮᱭᱟᱨ ᱟᱵᱚᱱᱟ, ᱮᱱᱠᱷᱟᱱ ᱫᱚ ᱪᱮᱫ ᱪᱤᱠᱟ ᱚᱸᱰᱮ ᱠᱷᱚᱱᱟᱜ ᱵᱮᱵᱚᱥᱛᱷᱟ? ᱮᱱᱠᱷᱟᱱ ᱫᱚ ᱵᱤᱥᱛᱷᱟᱯᱚᱱ ᱱᱤᱛᱤ ᱵᱤᱨᱳᱫᱷ ᱢᱟ, ᱤᱧᱟᱹᱜ ᱥᱚᱢᱟᱞᱳᱪᱚᱱᱟᱭ ᱢᱟ᱾ ᱚᱸᱰᱮ ᱡᱩᱫᱤ ᱤᱫᱤ ᱠᱚᱣᱟᱭ, ᱢᱟᱱᱮ ᱱᱤᱦᱟᱹᱛᱤ ᱟᱠᱚ ᱞᱟᱹᱜᱤᱫ ᱚᱸᱰᱮ ᱥᱠᱩᱞ ᱠᱷᱚᱱᱟᱜ ᱠᱚᱞᱮᱡᱽ, ᱠᱞᱟᱥ 1 ᱠᱷᱚᱱᱟᱜ ᱮᱦᱚᱵ ᱠᱟᱛᱮ ᱯᱞᱟᱥ 3 ᱵᱷᱳᱨ ᱚᱞᱚᱜ ᱞᱟᱹᱜᱤᱫ ᱟᱠᱚ ᱥᱠᱩᱞ ᱠᱚᱞᱮᱡᱽ ᱮ ᱛᱮᱭᱟᱨ ᱟᱠᱚ ᱢᱟ, ITI ᱠᱷᱚᱱᱟᱜ ᱮᱦᱚᱵ ᱠᱟᱛᱮ ᱮᱢᱴᱮᱠ ᱵᱷᱳᱨ ᱟᱠᱚ ᱥᱩᱵᱤᱫᱷᱟᱭ ᱮᱢᱟ ᱠᱚ ᱢᱟ ᱚᱞᱚᱜ ᱞᱟᱹᱜᱤᱫ᱾ ᱱᱚᱜᱼᱚ ᱱᱚᱣᱟ ᱠᱚᱫᱚ ᱵᱚ ᱰᱤᱢᱟᱱᱰ ᱢᱟ᱾ ᱤᱧᱟᱹᱜ ᱢᱮᱱ ᱫᱚ, ᱡᱩᱫᱤ ᱵᱤᱥᱛᱷᱟᱯᱚᱱ ᱟᱵᱚᱱᱟ, ᱱᱚᱣᱟ ᱪᱮᱫᱟᱜ ᱵᱟᱵᱚᱱ ᱰᱤᱢᱟᱱᱰᱟ? ᱵᱤᱥᱛᱷᱟᱯᱚᱱ ᱞᱮ ᱢᱟ, ᱠᱤᱱᱛᱩ ᱡᱟᱦᱟᱸ ᱨᱮ ᱵᱤᱥᱛᱷᱟᱯᱚᱱ ᱠᱟᱛᱮᱢ ᱤᱫᱤ ᱞᱮᱭᱟ, ᱟᱞᱮ ᱞᱟᱹᱜᱤᱫ ᱚᱸᱰᱮ ᱥᱮᱯᱟᱨᱮᱴ ᱥᱠᱩᱞ ᱦᱩᱭᱩᱜ ᱞᱟᱹᱠᱛᱤᱭᱟᱱᱟ, ᱥᱮᱯᱟᱨᱮᱴ ᱠᱚᱞᱮᱡᱽ ᱦᱩᱭᱩᱜ ᱞᱟᱹᱠᱛᱤᱭᱟᱱᱟ, ᱯᱞᱟᱥ 2 ᱯᱞᱟᱥ 3 ᱚᱞᱚᱜ ᱥᱟᱶᱛᱮ ᱴᱮᱠᱱᱤᱠᱮᱞ ᱠᱚᱞᱮᱡᱽ ᱦᱩᱭᱩᱜ ᱞᱟᱹᱠᱛᱤᱭᱟᱱᱟ, ᱵᱤᱮᱰ ᱦᱩᱭᱩᱜ, ᱥᱤᱴᱤ ᱵᱤᱮᱰ ᱠᱚᱞᱮᱡᱽ ᱦᱩᱭᱩᱜ ᱞᱟᱹᱠᱛᱤᱭᱟᱱᱟ, MBA MCA college ᱦᱩᱭᱩᱜ ᱞᱟᱹᱠᱛᱤᱭᱟᱱᱟ᱾ ᱱᱚᱜᱼᱚ ᱱᱚᱝᱠᱟᱱ ᱡᱤᱱᱤᱥ ᱟᱵᱚ ᱫᱚ ᱰᱤᱢᱟᱱᱰ ᱢᱟ᱾ ᱱᱤᱛᱚᱜ ᱫᱚ ᱥᱚᱨᱠᱟᱨ ᱛᱚ ᱟᱵᱚ ᱱᱚᱝᱠᱟ ᱫᱚ ᱵᱟᱵᱚᱱ ᱫᱟᱲᱮᱭᱟᱭᱟ᱾ ᱟᱡ ᱡᱟᱦᱟᱸ ᱤᱪᱪᱷᱟᱹ ᱚᱱᱟ ᱠᱚᱨᱟᱣ ᱜᱮᱭᱟᱭ, ᱵᱤᱥᱛᱷᱟᱯᱚᱱ ᱢᱮᱭᱟᱭ ᱢᱟᱱᱮ, ᱟᱨ ᱟᱵᱚ ᱦᱚᱲ ᱵᱚᱱ ᱱᱚᱝᱠᱟᱱ ᱜᱮᱭᱟ᱾ ᱢᱟ ᱱᱤᱛᱚᱜ ᱡᱟᱦᱟᱸ ᱞᱮᱠᱟ ᱫᱮᱣ ᱜᱟᱰᱟ ᱨᱮ ᱡᱟᱦᱟᱸ ᱛᱤᱱᱟᱹᱜ ᱤᱧ ᱢᱮᱱᱟ, ᱫᱮᱣ ᱵᱚᱱᱫᱚ ᱡᱟᱦᱟᱸ ᱨᱮ ᱛᱮᱭᱟᱨᱚᱜ ᱠᱟᱱᱟ, ᱫᱮᱣ ᱰᱮᱢ ᱛᱮᱭᱟᱨᱚᱜ ᱠᱟᱱᱟ, ᱟᱫᱷᱟ ᱦᱚᱲ ᱠᱚ ᱥᱮᱫᱟᱭ ᱨᱮ ᱯᱩᱭᱥᱟᱹ ᱠᱚ ᱧᱟᱢ ᱪᱟᱵᱟ ᱟᱠᱟᱫ, ᱡᱟᱦᱟᱸ ᱛᱤᱱᱟᱹᱜ ᱧᱟᱢ ᱦᱚᱲ ᱠᱚ ᱧᱟᱢ ᱟᱠᱟᱫ, ᱵᱟᱝ ᱦᱚᱲ ᱵᱟᱝᱟ, ᱚᱱᱟ ᱫᱚ ᱚᱱᱛᱮ ᱫᱚ ᱵᱟᱝ, ᱠᱤᱱᱛᱩ ᱡᱟᱦᱟᱸᱭ ᱦᱚᱲ ᱠᱚ ᱧᱟᱢ ᱟᱠᱟᱫ, ᱚᱱᱟ ᱵᱤᱥᱛᱷᱟᱯᱚᱱ ᱱᱤᱛᱤ ᱫᱚ ᱵᱟᱠᱚ ᱵᱤᱨᱳᱫᱷᱮᱜᱼᱟ᱾ ᱟᱵᱚ ᱵᱤᱥᱛᱷᱟᱯᱚᱱ ᱡᱩᱫᱤ ᱵᱚᱱ ᱵᱤᱨᱳᱫᱷ, ᱪᱮᱫ ᱪᱤᱠᱟᱢ ᱵᱤᱨᱳᱫᱷᱟ? ᱵᱟᱡᱟᱨ ᱨᱮ ᱱᱤᱛᱚᱜ ᱧᱮᱞ ᱯᱮ, ᱵᱟᱠᱷᱟᱱ ᱢᱮᱱ ᱨᱮᱱᱟᱜ ᱩᱫᱽᱫᱮᱥᱥᱚ ᱫᱚ ᱱᱚᱣᱟ ᱡᱮ ᱡᱚᱜᱚᱱᱱᱟᱛᱷ ᱢᱚᱱᱫᱤᱨ ᱨᱮ, ᱱᱤᱛᱚᱜ ᱯᱩᱨᱤ ᱨᱮ, ᱯᱩᱨᱤ ᱡᱚᱜᱚᱱᱱᱟᱛᱷ ᱢᱚᱱᱫᱤᱨ ᱫᱷᱟᱨᱮ ᱨᱮ ᱡᱟᱦᱟᱸ ᱛᱤᱱᱟᱹᱜ ᱜᱮ ᱦᱩᱰᱤᱧ ᱦᱩᱰᱤᱧ ᱫᱚᱠᱟᱱ ᱠᱚ ᱛᱟᱦᱮᱸ ᱞᱮᱱᱟ, ᱩᱱᱠᱩ ᱡᱚᱛᱚ ᱥᱟᱦᱟ ᱠᱮᱫ ᱠᱚᱣᱟᱭ, ᱩᱱᱠᱩ ᱵᱤᱥᱛᱷᱟᱯᱚᱱ ᱠᱮᱫ ᱠᱚᱣᱟ ᱤᱱᱰᱟᱭᱨᱮᱠᱴᱞᱤ᱾ ᱩᱱᱠᱩ ᱡᱩᱫᱤ ᱵᱤᱥᱛᱷᱟᱯᱚᱱ ᱠᱮᱫ ᱠᱚᱣᱟ, ᱩᱱᱠᱩ ᱛᱷᱚᱭᱛᱷᱟᱱ ᱞᱟᱹᱜᱤᱫ ᱛᱮ ᱟᱨᱦᱚᱸ ᱢᱤᱫᱴᱤᱡ ᱢᱟᱨᱠᱮᱴ ᱠᱚᱢᱯᱞᱮᱠᱥ ᱮ ᱛᱮᱭᱟᱨ ᱠᱮᱜᱼᱟ᱾ ᱢᱟᱨᱠᱮᱴ ᱠᱚᱢᱯᱞᱮᱠᱥ ᱛᱮᱭᱟᱨ ᱠᱟᱱᱟ, ᱚᱸᱰᱮ ᱫᱚᱠᱟᱱᱮ ᱮᱢᱟ ᱠᱚ ᱠᱟᱱᱟᱭ᱾ ᱚᱱᱠᱟ ᱜᱮ ᱡᱩᱫᱤ ᱛᱮᱦᱮᱧ ᱟᱵᱚ ᱚᱸᱰᱮ ᱥᱤᱞᱯᱟᱭᱚᱱ ᱧᱩᱛᱩᱢ ᱛᱮ ᱟᱵᱚ ᱡᱩᱫᱤ ᱵᱤᱥᱛᱷᱟᱯᱚᱱ ᱵᱚᱱᱟᱭ, ᱢᱟᱱᱮ ᱥᱤᱞᱯᱟᱭᱚᱱ ᱧᱩᱛᱩᱢ ᱛᱮ ᱟᱵᱚ ᱵᱤᱥᱛᱷᱟᱯᱚᱱ ᱡᱟᱦᱟᱸᱭ ᱜᱮ ᱤᱫᱤ ᱢᱟ, ᱟᱵᱚ ᱪᱮ ᱵᱩᱨᱩ ᱵᱷᱤᱛᱨᱤ ᱫᱚ ᱱᱤᱛᱚᱜ ᱫᱚ ᱡᱩᱫᱤ ᱵᱤᱥᱛᱷᱟᱯᱚᱱ ᱠᱟᱛᱮ ᱤᱫᱤ ᱵᱚᱱᱟᱭ, ᱵᱩᱨᱩ ᱥᱮᱱ ᱫᱚ ᱟᱞᱚ ᱪᱟᱞᱟᱜ ᱢᱟ᱾ ᱟᱨ ᱩᱱᱠᱩ ᱴᱷᱮᱱ ᱰᱤᱢᱟᱱᱰ ᱢᱟ ᱡᱮ ᱟᱞᱮ ᱫᱚ ᱠᱚᱴᱚᱠ ᱵᱷᱩᱵᱽᱱᱮᱥᱚᱨ ᱨᱮ ᱡᱟᱭᱜᱟ ᱮᱢᱟᱞᱮ ᱢᱮ᱾ ᱤᱧᱟᱹᱜ ᱢᱮᱱ ᱨᱮᱱᱟᱜ ᱩᱫᱽᱫᱮᱥᱥᱚ, ᱟᱵᱚ ᱫᱚ ᱪᱟᱞᱟᱠ ᱛᱮᱵᱚᱱ ᱠᱟᱹᱢᱤᱭᱟ, ᱩᱱᱫᱤᱱ ᱞᱮᱠᱟ ᱢᱩᱨᱠᱷᱚ ᱛᱮᱫᱚ ᱵᱟᱵᱚᱱ ᱠᱟᱹᱢᱤᱭᱟ᱾ ᱟᱵᱚ ᱫᱚ ᱟᱞᱚᱵᱚᱱ ᱰᱤᱢᱟᱱᱰ ᱢᱟ ᱡᱮ ᱢᱟᱱᱮ ᱤᱪᱟᱹ ᱜᱷᱩᱴᱩ ᱠᱷᱚᱱᱟᱜ, ᱤᱪᱟᱹ ᱜᱷᱩᱴᱩ ᱴᱷᱮᱱ ᱤᱧᱟᱹᱜ ᱢᱮᱱ ᱱᱮᱦᱚᱨ, ᱟᱨ ᱚᱱᱟ ᱡᱟᱢᱛᱟ ᱥᱟᱭᱤᱰ ᱨᱮ ᱡᱟᱦᱟᱸ ᱩᱱᱠᱩ ᱴᱷᱮᱱ ᱤᱧᱟᱹᱜ ᱢᱮᱱ ᱫᱚ, ᱚᱸᱰᱮ ᱠᱷᱚᱱᱟᱜ ᱡᱩᱫᱤ ᱵᱤᱥᱛᱷᱟᱯᱚᱱ, ᱟᱵᱚ ᱵᱤᱥᱛᱷᱟᱯᱚᱱ ᱠᱟᱛᱮ ᱟᱨ ᱵᱟᱵᱽᱱᱤ ᱵᱩᱨᱩ ᱫᱚ ᱟᱲᱮ ᱫᱚ ᱟᱞᱚᱯᱮ ᱪᱟᱞᱟᱜᱼᱟ, ᱜᱩᱨᱢᱩ ᱥᱟᱹᱲᱤ ᱠᱚᱪᱟ ᱫᱚ ᱟᱞᱚᱯᱮ ᱪᱟᱞᱟᱜᱼᱟ᱾ ᱟᱞᱮ ᱵᱤᱥᱛᱷᱟᱯᱚᱱ ᱞᱮᱢᱮ, ᱤᱫᱤ ᱞᱮᱢᱮ ᱠᱚᱴᱚᱠ ᱵᱷᱩᱵᱽᱱᱮᱥᱚᱨ ᱨᱮ᱾ ᱡᱩᱫᱤ ᱠᱚᱴᱚᱠ ᱵᱷᱩᱵᱽᱱᱮᱥᱚᱨ ᱯᱩᱨᱤ ᱢᱚᱱᱫᱤᱨ ᱵᱟᱠᱷᱨᱟ ᱡᱩᱫᱤ ᱚᱸᱰᱮ ᱥᱚᱱᱫᱚᱨᱡᱚ ᱵᱟᱲᱦᱟᱣ ᱞᱟᱹᱜᱤᱫ ᱚᱱᱟᱭ ᱢᱮᱱᱮᱫᱼᱟ, ᱥᱚᱱᱫᱚᱨᱡᱚ ᱵᱟᱲᱦᱟᱣ ᱞᱟᱹᱜᱤᱫ ᱚᱸᱰᱮ ᱡᱩᱫᱤ ᱟᱢᱮᱢ ᱥᱚᱱᱫᱚᱨᱡᱚ ᱠᱚᱨᱟᱣ ᱠᱟᱛᱮ ᱚᱸᱰᱮᱱ ᱠᱚ ᱡᱩᱫᱤ ᱫᱚᱠᱟᱱ ᱵᱟᱡᱟᱨ ᱠᱚ ᱛᱷᱚᱭᱛᱷᱟᱱ ᱞᱟᱹᱜᱤᱫ ᱛᱮ ᱢᱟᱨᱠᱮᱴ ᱠᱚᱢᱯᱞᱮᱠᱥ ᱮᱢ ᱛᱮᱭᱟᱨ ᱫᱟᱲᱮᱭᱟᱜ ᱠᱟᱱᱟ, ᱟᱞᱮ ᱞᱟᱹᱜᱤᱫ ᱪᱮᱫᱟᱜ ᱛᱷᱚᱭᱛᱷᱟᱱ ᱜᱨᱚᱦᱚ ᱵᱟᱢ ᱛᱮᱭᱟᱨ ᱫᱟᱲᱮᱭᱟᱜᱼᱟ? ᱟᱨ ᱚᱸᱰᱮ ᱫᱚ ᱰᱤᱢᱟᱱᱰ ᱫᱚ ᱵᱟᱝ ᱜᱮ, ᱟᱢ ᱛᱮᱭᱟᱨ ᱟᱞᱮ ᱢᱮ, ᱛᱷᱚᱭᱛᱷᱟᱱ ᱜᱨᱚᱦᱚ ᱛᱮᱭᱟᱨ ᱟᱞᱮ ᱢᱮ ᱵᱟᱡᱟᱨ ᱨᱮ, ᱥᱟᱶᱛᱮ ᱟᱞᱮᱨᱮᱱ ᱜᱤᱫᱽᱨᱟᱹ ᱯᱤᱫᱽᱨᱟᱹ ᱫᱚ ᱯᱷᱨᱤ ᱛᱮᱠᱚ ᱚᱞᱚᱜ ᱢᱟ, ᱚᱱᱟ ᱠᱚ ᱰᱤᱢᱟᱱᱰ ᱢᱟ᱾ ᱜᱚᱵᱷᱢᱮᱱᱴ ᱠᱚᱞᱮᱡᱽ ᱨᱮ ᱡᱟᱦᱟᱸᱭ ᱜᱤᱫᱽᱨᱟᱹ ᱡᱟᱦᱟᱸ ᱛᱤᱱᱟᱹᱜ ᱫᱟᱲᱮ, ᱯᱷᱟᱥᱴ ᱠᱞᱟᱥ ᱜᱤᱫᱽᱨᱟᱹ ᱯᱷᱟᱥᱴ ᱠᱞᱟᱥ ᱞᱮᱠᱟᱱ ᱯᱟᱴᱷᱚᱭ ᱮᱢᱟ ᱠᱚᱢᱟ, ᱥᱮᱠᱮᱱᱰ ᱠᱞᱟᱥ ᱜᱤᱫᱽᱨᱟᱹ ᱥᱮᱠᱮᱱᱰ ᱠᱞᱟᱥ ᱞᱮᱠᱟᱱ ᱯᱟᱴᱷᱚᱭ ᱮᱢᱟ ᱠᱚᱢᱟ, ᱛᱷᱟᱨᱰ ᱠᱞᱟᱥ ᱜᱤᱫᱽᱨᱟᱹ ᱫᱚ ᱚᱱᱛᱚᱛᱚ ITI ᱛᱮᱠᱚ ᱮᱰᱢᱤᱥᱚᱱ ᱫᱟᱲᱮᱭᱟᱠᱚᱣᱟᱭ, ᱚᱱᱠᱟᱱ ᱯᱟᱴᱷᱚᱭ ᱮᱢᱟ ᱠᱚᱣᱟ ᱯᱷᱨᱤ ᱛᱮ᱾ ᱱᱚᱜᱼᱚ ᱱᱚᱝᱠᱟᱱ ᱡᱤᱱᱤᱥ ᱟᱵᱚ ᱫᱚᱵᱚᱱ ᱰᱤᱢᱟᱱᱰ ᱢᱟ ᱱᱮᱛᱟᱨ ᱫᱚ, ᱤᱧᱟᱹᱜ ᱢᱮᱱ ᱫᱚ᱾ ᱵᱤᱥᱛᱷᱟᱯᱚᱱᱟ ᱫᱚ ᱵᱟᱵᱚᱱ, ᱵᱤᱥᱛᱷᱟᱯᱚᱱᱟ ᱱᱤᱛᱤ ᱵᱚᱱ ᱵᱤᱨᱳᱫᱷᱟ᱾ ᱪᱮᱠᱟᱛᱮ ᱟᱵᱚ ᱱᱤᱛᱚᱜ ᱡᱤᱵᱚᱱ ᱫᱷᱟᱨᱚᱱ ᱦᱚᱸ ᱞᱟᱹᱠᱛᱤ ᱜᱮᱭᱟ, ᱩᱱᱱᱚᱛᱤ ᱦᱚᱸ ᱞᱟᱹᱠᱛᱤ ᱜᱮᱭᱟ᱾ ᱤᱧᱟᱹᱜ ᱢᱮᱱ ᱨᱮᱱᱟᱜ ᱫᱚ, ᱱᱚᱣᱟ ᱵᱷᱤᱰᱤᱭᱳ ᱨᱮᱱᱟᱜ ᱠᱚᱨᱟᱣ ᱨᱮᱱᱟᱜ ᱩᱫᱽᱫᱮᱥᱥᱚ ᱫᱚ, ᱟᱵᱚ ᱦᱚᱲ ᱛᱮᱦᱮᱧ ᱟᱵᱚ ᱵᱷᱨᱟᱱᱛᱚ ᱟᱞᱚᱵᱚᱱ ᱵᱷᱨᱟᱱᱛᱚᱜ ᱢᱟ᱾ ᱱᱩᱠᱩ ᱱᱮᱛᱟ ᱢᱚᱱᱛᱨᱤ ᱠᱚᱣᱟᱜ ᱠᱟᱛᱷᱟ ᱛᱮᱦᱮᱧ ᱟᱵᱚ ᱯᱟᱜᱽᱞᱟ ᱟᱞᱚᱵᱚᱱ ᱯᱟᱜᱽᱞᱟᱜ ᱢᱟ᱾ ᱟᱨ ᱵᱟᱠᱷᱟᱱ ᱵᱤᱥᱛᱷᱟᱯᱚᱱᱟ ᱢᱮᱱᱛᱮ ᱢᱟᱱᱮ ᱯᱩᱭᱥᱟᱹ ᱡᱩᱫᱤ ᱮᱢᱟ ᱵᱚᱱᱟ, ᱢᱤᱫᱴᱤᱡ ᱵᱚᱦᱚᱜ ᱯᱩᱭᱥᱟᱹ ᱡᱩᱫᱤ ᱡᱟᱦᱟᱸ ᱡᱟᱭᱜᱟ ᱱᱤᱛᱚᱜ 5 ᱞᱚᱠᱷᱚ ᱫᱟᱢᱟ, 5 ᱞᱚᱠᱷᱚ, 15 ᱞᱚᱠᱷᱚ ᱮᱢᱟ ᱵᱚᱱᱟ ᱢᱮᱱᱛᱮ ᱟᱵᱚ ᱨᱟᱹᱥᱠᱟᱹ ᱫᱚ ᱟᱞᱚᱵᱚᱱ ᱨᱟᱹᱥᱠᱟᱹ ᱢᱟ᱾ 5 ᱞᱚᱠᱷᱚ ᱮᱢᱟ, 5 ᱞᱚᱠᱷᱚ ᱡᱟᱦᱟᱸ ᱡᱟᱭᱜᱟ ᱨᱮᱱᱟᱜ ᱵᱷᱮᱞᱩ, ᱚᱱᱟ 15 ᱞᱚᱠᱷᱚ ᱮᱢᱟ, ᱱᱚᱣᱟ ᱫᱚ ᱟᱞᱚᱵᱚᱱ ᱨᱟᱹᱥᱠᱟᱹ ᱢᱟ᱾ ᱤᱧᱟᱹᱜ ᱢᱮᱱ ᱫᱚ ᱵᱤᱥᱛᱷᱟᱯᱚᱱ ᱱᱤᱛᱚᱜ ᱯᱩᱨᱟᱹᱯᱩᱨᱤ ᱵᱤᱨᱳᱫᱷ ᱢᱟ ᱵᱤᱥᱛᱷᱟᱯᱚᱱ ᱱᱤᱛᱤ᱾ ᱱᱤᱛᱚᱜ ᱡᱟᱦᱟᱸ ᱞᱮᱠᱟ ᱢᱮᱱᱠᱷᱟᱱ ᱟᱵᱚ ᱫᱚ ᱡᱚᱠᱷᱚᱱ ᱱᱤᱛᱚᱜ ᱟᱵᱚ ᱢᱚᱭᱩᱨᱵᱷᱚᱸᱡᱽ ᱨᱮ, ᱟᱵᱚ ᱨᱟᱭᱨᱚᱝᱯᱩᱨ ᱨᱮ, ᱟᱵᱚ ᱠᱚᱨᱚᱧᱡᱤᱭᱟ ᱮᱨᱤᱭᱟ ᱨᱮ ᱡᱩᱫᱤ ᱟᱵᱚ ᱵᱤᱥᱛᱷᱟᱯᱚᱱ ᱵᱚᱱ ᱢᱮᱱᱟ, ᱵᱤᱥᱛᱷᱟᱯᱚᱱ ᱱᱤᱛᱤ ᱫᱚ ᱯᱩᱨᱟᱹᱯᱩᱨᱤ ᱵᱤᱨᱳᱫᱷ ᱢᱟ᱾ ᱟᱵᱚ ᱱᱤᱛᱚᱜ ᱯᱩᱨᱟᱹ ᱵᱤᱨᱳᱫᱷ ᱢᱟ ᱡᱮ ᱡᱟᱦᱟᱸ ᱨᱮ ᱡᱩᱫᱤ ᱵᱤᱥᱛᱷᱟᱯᱚᱱ ᱜᱨᱚᱦᱚ ᱛᱮᱭᱟᱨ ᱟᱞᱮ ᱢᱟ ᱟᱞᱮ ᱫᱚ᱾ ᱚᱱᱟ ᱦᱩᱰᱤᱧ ᱦᱩᱰᱤᱧ ᱫᱚ ᱵᱟᱝᱜᱮ, ᱚᱱᱟ ᱢᱮᱱᱛᱮ ᱢᱤᱫᱴᱤᱡ ᱚᱲᱟᱜ, ᱚᱱᱟ ᱢᱮᱨᱚᱢ ᱜᱚᱲᱟ ᱞᱮᱠᱟ ᱚᱲᱟᱜ ᱫᱚ ᱟᱞᱚ ᱛᱮᱭᱟᱨ ᱟᱞᱮᱭᱟ᱾ ᱪᱮᱠᱟᱛᱮ ᱟᱹᱰᱤᱜᱟᱱ ᱱᱚᱝᱠᱟᱧ ᱧᱮᱞ ᱟᱠᱟᱫᱟᱹᱧ, ᱢᱮᱨᱚᱢ ᱜᱚᱲᱟ ᱞᱮᱠᱟ ᱚᱲᱟᱜ ᱮ ᱛᱮᱭᱟᱨ ᱜᱚᱫ ᱠᱚᱣᱟ, ᱚᱸᱰᱮ ᱞᱟᱜᱟ ᱠᱚᱣᱟᱭ᱾ ᱚᱱᱠᱟ ᱫᱚ ᱵᱟᱝᱜᱮ᱾ ᱱᱤᱛᱚᱜ ᱡᱟᱦᱟᱸ ᱞᱮᱠᱟ ᱯᱨᱚᱫᱷᱟᱱ ᱢᱚᱱᱛᱨᱤ ᱟᱵᱟᱥ ᱡᱳᱡᱚᱱᱟ, ᱵᱤᱡᱩ ᱯᱚᱠᱟ ᱜᱷᱚᱨᱚ ᱡᱳᱡᱚᱱᱟ, ᱱᱚᱝᱠᱟᱱ ᱚᱲᱟᱜ ᱮᱢᱟᱞᱮ ᱢᱮ᱾ ᱟᱨ ᱵᱟᱡᱟᱨ ᱨᱮ ᱠᱷᱟᱱ ᱚᱱᱮ ᱩᱱᱠᱩ ᱯᱷᱞᱟᱴ, ᱡᱩᱫᱤ ᱵᱟᱡᱟᱨ ᱨᱮ ᱥᱚᱨᱠᱟᱨ ᱡᱟᱭᱜᱟ ᱨᱮ ᱯᱷᱞᱟᱴ ᱮ ᱛᱮᱭᱟᱨ ᱫᱟᱲᱮᱭᱟᱜ ᱠᱟᱱᱟ, ᱮᱱᱠᱷᱟᱱ ᱟᱵᱚ ᱡᱩᱫᱤ ᱵᱤᱥᱛᱷᱟᱯᱚᱱ ᱩᱱᱠᱩ ᱞᱟᱹᱜᱤᱫ ᱪᱮᱫᱟᱜ ᱵᱟᱢ ᱛᱮᱭᱟᱨ ᱫᱟᱲᱮᱭᱟᱜᱼᱟ? ᱥᱚᱨᱠᱟᱨ ᱠᱮ ᱥᱚᱢᱟᱞᱳᱪᱚᱱᱟ ᱮᱢᱟ, ᱤᱧᱟᱹᱜ ᱢᱮᱱ ᱫᱚ ᱚᱱᱮ ᱚᱱᱠᱟᱱ ᱡᱤᱱᱤᱥ ᱥᱚᱢᱟᱞᱳᱪᱚᱱᱟ ᱮᱢᱟ᱾ ᱚᱪᱩᱛ ᱥᱟᱢᱚᱱᱛᱚ, ᱠᱤᱴ, ᱢᱟᱱᱮ ᱠᱤᱥ, ᱱᱩᱭ ᱡᱚᱠᱷᱚᱱ ᱟᱵᱚ ᱯᱷᱨᱤ ᱛᱮ ᱮᱢ ᱫᱟᱲᱮᱭᱟᱵᱚᱱ, ᱫᱚᱦᱚ ᱫᱟᱲᱮᱭᱟᱵᱚᱱ ᱠᱷᱟᱱ, ᱥᱚᱨᱠᱟᱨ ᱪᱮᱫᱟᱜ ᱵᱟᱭ ᱫᱚᱦᱚ ᱫᱟᱲᱮᱭᱟᱵᱚᱱᱟ? ᱥᱚᱨᱠᱟᱨ ᱪᱮᱫᱟᱜ ᱩᱱᱠᱩᱣᱟᱜ ᱵᱤᱥᱛᱷᱟᱯᱚᱱ, ᱡᱟᱦᱟᱸᱭ ᱵᱤᱥᱛᱷᱟᱯᱚᱱ, ᱩᱱᱠᱩᱣᱟᱜ ᱪᱮᱫᱟᱜ ᱵᱷᱟᱨ ᱵᱚᱡᱷᱟ ᱵᱟᱭ ᱜᱚᱜ ᱫᱟᱲᱮᱭᱟᱜᱼᱟ? ᱱᱚᱜᱼᱚ ᱱᱟ ᱱᱤᱛᱤ, ᱤᱧᱟᱹᱜ ᱢᱮᱱ ᱫᱚ ᱱᱚᱣᱟ ᱫᱚ ᱟᱵᱚ ᱫᱚ ᱱᱤᱛᱚᱜ ᱫᱚ ᱥᱟᱱᱟᱢ ᱦᱚᱲ ᱴᱷᱮᱱ ᱱᱚᱜᱼᱚ ᱱᱚᱝᱠᱟ ᱡᱤᱱᱤᱥ ᱪᱮᱫᱚᱜ ᱢᱟ, ᱴᱷᱤᱠᱟᱹᱭ ᱢᱟ᱾ ᱤᱧ ᱚᱸᱰᱮᱧ ᱢᱮᱱ ᱠᱟᱜ, ᱤᱧᱟᱹᱜ ᱪᱮᱱᱮᱞ ᱫᱚ ᱟᱞᱚᱵᱚᱱ ᱧᱮᱞ ᱢᱟ, ᱟᱞᱚᱯᱮ ᱧᱮᱞ ᱢᱟ ᱡᱟᱦᱟᱸᱭ ᱯᱮ ᱧᱮᱞᱮᱫ ᱨᱮᱦᱚᱸ, ᱠᱤᱱᱛᱩ ᱱᱚᱝᱠᱟᱱ ᱪᱮᱱᱮᱞ ᱡᱟᱦᱟᱸ ᱥᱤᱠᱠᱷᱚᱱᱤᱭᱚ ᱪᱮᱱᱮᱞ, ᱠᱷᱟᱹᱞᱤ ᱮᱱᱮᱡ ᱥᱮᱨᱮᱧ ᱥᱩᱢᱩᱝ ᱫᱚ ᱧᱮᱞ ᱫᱚ ᱟᱞᱚ ᱧᱮᱞ ᱢᱟ᱾ ᱟᱵᱚ ᱮᱱᱮᱡ ᱥᱮᱨᱮᱧ ᱥᱩᱢᱩᱝ ᱯᱨᱳᱛᱥᱟᱦᱚᱱ ᱮᱢ ᱠᱟᱛᱮ ᱦᱚᱸ ᱵᱟᱭ ᱜᱟᱱᱚᱜᱼᱟ᱾ ᱟᱵᱚ ᱚᱞ ᱯᱟᱲᱦᱟᱣ ᱞᱟᱹᱜᱤᱫ ᱥᱚᱪᱮᱛᱚᱱ ᱦᱚᱸ ᱞᱟᱹᱠᱛᱤᱭᱟᱱ ᱜᱮᱭᱟ, ᱚᱞ ᱯᱟᱲᱦᱟᱣ ᱨᱮᱦᱚᱸ ᱥᱮᱬᱟ ᱞᱟᱹᱠᱛᱤᱭᱟᱱ ᱜᱮᱭᱟ᱾ ᱟᱵᱚ ᱚᱞ ᱯᱟᱲᱦᱟᱣ ᱥᱮᱬᱟ ᱥᱟᱶᱛᱮ ᱨᱤᱥᱟᱨᱪ ᱵᱮᱥᱰ ᱟᱨ ᱟᱵᱚ ᱮᱰᱩᱠᱮᱥᱚᱱ ᱦᱚᱸ ᱞᱟᱹᱠᱛᱤᱭᱟᱱ ᱜᱮᱭᱟ᱾ ᱵᱤᱥᱛᱷᱟᱯᱚᱱ ᱠᱚᱣᱟ, ᱢᱟᱱᱮ ᱵᱤᱥᱛᱷᱟᱯᱚᱱ ᱦᱚᱸ ᱚᱱᱟ ᱥᱩᱵᱤᱫᱷᱟᱭ ᱮᱢᱟ ᱠᱚᱢᱟ᱾ ᱤᱧᱟᱹᱜ ᱢᱮᱱ ᱫᱚ ᱚᱱᱠᱟᱱ ᱥᱩᱵᱤᱫᱷᱟ ᱡᱩᱫᱤ ᱮᱢᱚᱜᱼᱟᱭ, ᱮᱱᱠᱷᱟᱱ ᱠᱚᱨᱟᱣ ᱦᱚᱪᱚ, ᱪᱮᱫ ᱚᱥᱩᱵᱤᱫᱷᱟ? ᱟᱨ ᱡᱩᱫᱤ ᱚᱱᱟ ᱦᱚᱸ ᱡᱩᱫᱤ ᱤᱧᱟᱹᱜ ᱢᱮᱱ ᱫᱚ ᱚᱱᱟ ᱦᱚᱸ ᱵᱟᱵᱚᱱ ᱠᱚᱨᱟᱣᱟ, ᱟᱵᱚ ᱡᱩᱫᱤ ᱠᱷᱟᱹᱞᱤ ᱯᱩᱭᱥᱟᱹ ᱥᱩᱢᱩᱝ ᱫᱚ ᱵᱚᱭᱦᱟ, ᱯᱩᱭᱥᱟᱹ ᱫᱚ ᱛᱮᱦᱮᱧ ᱢᱮᱱᱟᱜᱼᱟ, ᱜᱟᱯᱟ ᱠᱷᱟᱱ ᱜᱮ ᱪᱟᱵᱟᱭᱮᱱᱟ, ᱮᱸᱰᱮ ᱜᱮ ᱟᱵᱚ ᱚᱥᱛᱤᱛᱛᱚ ᱦᱚᱸ ᱟᱫᱚᱜᱼᱟ᱾ ᱟᱹᱰᱤᱜᱟᱱᱤᱧ ᱢᱮᱱ ᱠᱮᱜᱼᱟ ᱛᱟᱵᱚ, ᱡᱩᱫᱤ ᱢᱮᱱ ᱠᱚ ᱛᱟᱞᱟᱨᱮ ᱚᱠᱟᱨᱮ ᱡᱩᱫᱤ ᱵᱷᱩᱞ ᱵᱷᱚᱴᱠᱟ ᱦᱩᱭ ᱜᱚᱫ ᱟᱠᱟᱱᱟ, ᱚᱠᱟ ᱡᱩᱫᱤ ᱵᱟᱹᱧ ᱥᱮᱴᱮᱨ ᱟᱠᱟᱫᱟᱹᱧ, ᱪᱮ ᱡᱟᱹᱥᱛᱤᱧ ᱢᱮᱱ ᱠᱮᱜᱼᱟᱹᱧ, ᱪᱮ ᱮᱲᱮᱧ ᱨᱚᱲ ᱠᱮᱜᱼᱟ, ᱡᱚᱛᱚ ᱟᱯᱮ ᱠᱷᱚᱱᱟᱜ ᱛᱮᱞᱟ ᱨᱩᱣᱟᱹᱲᱤᱧ ᱠᱷᱚᱡᱚᱜᱚᱜ ᱠᱟᱹᱱᱟᱹᱧ᱾ ᱠᱚᱢᱮᱱᱴ ᱯᱮ ᱤᱢᱟᱹᱧᱟ, ᱠᱚᱢᱮᱱᱴ ᱨᱮᱯᱮ ᱢᱤᱛᱟᱹᱧᱟ ᱵᱩᱜᱤ ᱟᱨ ᱵᱟᱹᱲᱤᱡ ᱫᱚ᱾ ᱟᱯᱮ ᱠᱷᱚᱱ ᱱᱤᱦᱟᱹᱛᱤ ᱤᱧ ᱚᱱᱟ ᱠᱚᱢᱮᱱᱴ ᱛᱟᱺᱜᱤ ᱨᱤᱧ ᱛᱟᱦᱮᱸ ᱠᱚᱜᱼᱟᱹᱧ᱾ ᱟᱨ ᱡᱩᱫᱤ ᱱᱟᱦᱟᱜ ᱵᱚᱱ ᱠᱩᱥᱤᱭᱟᱜ ᱠᱟᱱ ᱜᱮᱭᱟ, ᱤᱧᱟᱹᱜ ᱢᱮᱱ ᱫᱚ ᱱᱚᱣᱟ ᱵᱷᱤᱰᱤᱭᱳ ᱠᱟᱹᱴᱤᱡ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨᱟ ᱢᱮᱱᱛᱮ ᱟᱯᱮ ᱴᱷᱮᱱ ᱱᱮᱦᱚᱨ᱾ ᱡᱟᱦᱟᱸᱭ ᱜᱮᱵᱚᱱ ᱧᱮᱞ, ᱡᱟᱹᱥᱛᱤ ᱠᱷᱚᱱᱟᱜ ᱡᱟᱹᱥᱛᱤ ᱥᱮᱭᱟᱨ ᱥᱟᱶᱛᱮ ᱡᱟᱹᱥᱛᱤ ᱦᱚᱲ ᱴᱷᱮᱱ ᱵᱚᱱ ᱥᱮᱴᱮᱨᱟ ᱢᱮᱱᱛᱮ ᱟᱯᱮ ᱠᱷᱚᱱᱟᱜ ᱤᱧᱟᱹᱜ ᱱᱮᱦᱚᱨ ᱛᱟᱦᱮᱱ ᱠᱟᱱᱟ᱾ ᱥᱟᱶᱛᱮ ᱟᱨᱦᱚᱸᱧ ᱢᱮᱱ ᱟᱠᱟᱫ ᱯᱮ, ᱚᱱᱟ ᱠᱷᱟᱹᱛᱤᱨ ᱫᱚ ᱟᱵᱚ ᱫᱚ ᱡᱮᱢᱚᱱ ᱟᱵᱚᱱ ᱢᱟᱨᱟᱝ ᱵᱩᱨᱩ ᱜᱮ ᱱᱤᱛᱚᱜ ᱫᱚ ᱟᱯᱱᱟᱨ ᱠᱤᱱ ᱢᱟ, ᱟᱵᱚᱱ ᱢᱟᱨᱟᱝ ᱵᱩᱨᱩ ᱴᱷᱮᱱ ᱜᱮ ᱱᱤᱛᱚᱜ ᱫᱚ ᱵᱩᱫᱷᱤ ᱫᱤᱥᱟᱹ ᱦᱚᱸᱵᱚᱱ ᱠᱚᱭᱚᱜ ᱢᱟ᱾ ᱟᱵᱚᱨᱮᱱ ᱢᱟᱨᱟᱝ ᱵᱩᱨᱩ, ᱟᱵᱚᱨᱮᱱ ᱵᱚᱸᱜᱟ ᱵᱩᱨᱩ, ᱢᱟᱨᱟᱝ ᱵᱩᱨᱩ ᱡᱟᱦᱮᱨ ᱟᱭᱳ, ᱱᱩᱠᱤᱱ ᱴᱷᱮᱱ ᱟᱵᱚ ᱵᱩᱫᱷᱤ ᱫᱤᱥᱟᱹ ᱦᱚᱸᱵᱚᱱ ᱠᱷᱚᱡᱚᱜ ᱢᱟᱜᱮ᱾ ᱵᱤᱫᱩ ᱪᱟᱸᱫᱟᱱ ᱛᱟᱵᱚ ᱢᱮᱱᱟᱜ ᱠᱤᱱᱟ ᱵᱩᱫᱷᱤ ᱫᱤᱥᱟᱹ ᱟᱨᱡᱟᱣ, ᱵᱩᱫᱷᱤ ᱫᱤᱥᱟᱹ ᱨᱮᱱ ᱟᱵᱚᱱ ᱵᱚᱸᱜᱟ ᱵᱩᱨᱩ᱾ ᱵᱤᱫᱩ ᱪᱟᱸᱫᱟᱱ ᱥᱟᱶᱛᱮ ᱢᱟᱨᱟᱝ ᱵᱩᱨᱩ ᱡᱟᱦᱮᱨ ᱟᱭᱳ ᱱᱩᱠᱤᱱ ᱴᱷᱮᱱ ᱦᱚᱸ ᱵᱚᱱ ᱠᱷᱚᱡᱚᱜ ᱜᱮᱭᱟ ᱵᱩᱫᱽᱫᱷᱤ ᱫᱤᱥᱟᱹ, ᱵᱩᱫᱽᱫᱷᱤ ᱫᱤᱥᱟᱹ ᱠᱮᱴᱮᱡ ᱞᱟᱹᱜᱤᱫ ᱛᱮ᱾ ᱟᱨ ᱚᱱᱟ ᱞᱟᱹᱜᱤᱫ ᱛᱮᱜᱮ ᱫᱮᱞᱟ ᱵᱚᱱ ᱟᱨᱦᱚᱸ ᱢᱤᱫ ᱢᱚᱱᱮ ᱛᱮ ᱡᱚᱛᱚ ᱦᱚᱲ ᱵᱚᱱ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱤᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱛᱮᱦᱮᱧ ᱟᱨᱦᱚᱸ ᱱᱚᱣᱟ ᱴᱚᱯᱤᱠ ᱠᱷᱚᱱᱟᱜ ᱟᱯᱮ ᱴᱷᱮᱱ ᱠᱷᱚᱱ ᱵᱤᱫᱟᱹᱭ ᱤᱫᱤᱭᱮᱫᱟᱹᱧ᱾ ᱵᱩᱜᱤ ᱟᱨ ᱵᱟᱹᱲᱤᱡ ᱛᱮᱞ ᱛᱟᱺᱜᱤ ᱨᱤᱧ ᱛᱟᱦᱮᱱᱟᱹᱧ, ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱱᱟᱹᱧ᱾ ᱥᱟᱱᱟᱢ ᱠᱚᱴᱷᱮᱱ ᱡᱚᱦᱟᱨ᱾